ᱡᱷᱚᱛᱚ ᱠᱚᱜᱮ ᱥᱟᱹᱜᱩᱱ ᱫᱟᱨᱟᱢ᱾ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱠᱟᱱᱟ᱾ ᱛᱚᱵᱮ ᱧᱮᱞ ᱠᱟᱛᱮ ᱵᱚᱱ ᱵᱟᱲᱟᱭ ᱫᱟᱲᱮᱭᱟᱜ ᱠᱟᱱᱟ ᱛᱮᱦᱮᱧ ᱫᱚ ᱱᱟᱜ ᱚᱠᱟ ᱴᱚᱯᱤᱠ ᱤᱫᱤ ᱠᱟᱛᱮ ᱜᱟᱞᱢᱟᱨᱟᱣ ᱦᱩᱭᱩᱜ ᱠᱟᱱᱟ᱾ ᱛᱚ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱢᱩᱪᱟᱹᱫ ᱫᱷᱟᱹᱨᱤᱡ, ᱛᱚᱵᱮ ᱟᱯᱮ ᱯᱮ ᱵᱩᱡᱷᱟᱹᱣ ᱫᱟᱲᱮᱭᱟᱜᱼᱟ᱾ ᱛᱚ ᱟᱞᱮ ᱫᱚ ᱛᱟᱵᱟ ᱛᱩᱨᱥᱤ ᱦᱟᱸᱥᱫᱟ ᱦᱚᱲ ᱠᱟᱱᱟᱞᱮ᱾ ᱛᱚᱵᱮ ᱱᱚᱜᱼᱚᱭ ᱠᱟᱨᱟᱢ ᱞᱮ ᱵᱚᱸᱜᱟ ᱠᱮᱜᱼᱟ, ᱚᱱᱟ ᱵᱷᱤᱰᱤᱭᱳ ᱱᱟᱦᱟᱜ ᱛᱟᱭᱚᱢ ᱛᱮᱵᱚᱱ ᱧᱮᱞᱟᱵᱚᱱ᱾ ᱛᱚ ᱱᱚᱣᱟ ᱵᱷᱤᱰᱤᱭᱳ ᱟᱹᱜᱩ ᱨᱮᱭᱟᱜ ᱢᱚᱛᱞᱚᱵ ᱫᱚ ᱦᱩᱭᱩᱜ ᱠᱟᱱᱟ ᱡᱮ ᱟᱨᱦᱚᱸ ᱚᱠᱚᱭ ᱠᱚ ᱱᱚᱝᱠᱟ ᱛᱟᱵᱟ ᱛᱩᱨᱥᱤ ᱦᱟᱸᱥᱫᱟ ᱦᱚᱲ ᱢᱮᱱᱟᱜ ᱠᱚᱣᱟ, ᱱᱚᱝᱠᱟ ᱥᱮᱨᱣᱟ ᱠᱚ, ᱵᱚᱸᱜᱟ ᱧᱩᱛᱩᱢ ᱱᱟᱦᱟᱜ ᱵᱟᱝ ᱞᱟᱹᱭ ᱦᱩᱭᱩᱜ ᱠᱟᱱ ᱜᱮᱭᱟ, ᱢᱮᱱᱠᱷᱟᱱ ᱥᱮᱨᱣᱟ ᱠᱚ ᱧᱮᱞ ᱠᱚᱛᱮ ᱜᱮ ᱱᱟᱦᱟᱜ ᱵᱟᱰᱟᱭ ᱦᱩᱭ ᱫᱟᱲᱮᱭᱟᱜᱼᱟ ᱡᱮ ᱦᱳᱭ, ᱟᱞᱮ ᱦᱚᱸ ᱩᱱᱠᱩ ᱦᱟᱸᱥᱫᱟ ᱦᱚᱲ ᱠᱟᱱ ᱜᱮᱭᱟᱞᱮ, ᱵᱟᱝ ᱛᱟᱵᱟ ᱛᱩᱨᱥᱤ ᱦᱟᱸᱥᱫᱟ ᱦᱚᱲ ᱠᱟᱱᱟᱞᱮ᱾ ᱛᱚ ᱟᱞᱮ ᱵᱚᱸᱜᱟ ᱵᱩᱨᱩ ᱨᱮ ᱱᱤᱨᱵᱟᱨ ᱠᱟᱛᱮ ᱠᱚ ᱜᱮᱡ ᱜᱩᱨᱤᱡᱟᱠᱚ᱾ ᱛᱤᱱᱟᱹᱜ ᱫᱷᱟᱹᱨᱤᱡ ᱨᱮᱸᱜᱮᱡ ᱛᱮᱠᱚ ᱛᱟᱦᱮᱱᱟ, ᱤᱱᱟᱹᱜ ᱫᱷᱟᱹᱨᱤᱡ ᱠᱚ ᱡᱮᱨᱮᱲ ᱯᱚᱛᱟᱣ ᱠᱚ ᱵᱟᱝ ᱜᱩᱨᱤᱡᱟᱠᱚ᱾ ᱤᱱᱟᱹ ᱯᱚᱨᱮ ᱵᱚᱸᱜᱟ ᱵᱩᱨᱩ ᱦᱤᱞᱳᱜ ᱢᱟ ᱨᱮᱸᱜᱮᱡ ᱛᱮᱠᱚ ᱛᱟᱦᱮᱱᱟᱠᱚ ᱟᱨ ᱱᱟᱲᱠᱟ ᱠᱟᱛᱮ ᱯᱷᱟᱨᱪᱟ ᱠᱟᱛᱮ ᱠᱚ ᱤᱭᱟᱹᱭᱟᱠᱚ᱾ ᱛᱟᱯᱚᱨᱮ ᱵᱷᱤᱰᱤᱭᱳ ᱢᱟ ᱱᱟᱦᱟᱜ ᱢᱮᱱᱟᱜ ᱜᱮᱭᱟ, ᱚᱠᱟ ᱞᱮᱠᱟ ᱵᱚᱸᱜᱟ ᱵᱩᱨᱩ ᱠᱚ ᱦᱩᱭᱱᱟ ᱟᱨ ᱪᱮᱫ ᱞᱮᱠᱟ ᱥᱮ ᱥᱟᱯᱲᱟᱣ ᱠᱚ ᱦᱩᱭᱱᱟ᱾ ᱛᱟᱯᱚᱨᱮ ᱟᱞᱮ ᱫᱚ ᱚᱱᱟ ᱢᱩᱪᱟᱹᱫ ᱨᱮᱫᱚ ᱰᱷᱚᱰᱟ ᱢᱤᱫᱴᱤᱡ ᱠᱚ ᱞᱟ ᱠᱟᱜᱼᱟ ᱠᱚ, ᱚᱸᱰᱮ ᱜᱮ ᱡᱮᱛᱮ ᱜᱮ ᱥᱤᱲᱤᱡ ᱫᱟᱜ ᱦᱩᱭᱮᱱ, ᱛᱷᱟᱹᱨᱤ ᱱᱚᱝᱠᱟ ᱥᱟᱠᱟᱢ ᱯᱚᱛᱨᱚ ᱠᱚ ᱦᱩᱭᱮᱱ, ᱡᱮᱛᱮ ᱜᱮ ᱚᱱᱟ ᱵᱚᱸᱜᱟ ᱠᱟᱹᱢᱤ ᱨᱮ ᱠᱟᱨᱡᱚ ᱨᱮ ᱯᱟᱛᱲᱟ ᱡᱤᱱᱤᱥ ᱦᱚᱸ ᱡᱟᱦᱟᱸ ᱵᱟᱠᱚ ᱢᱮᱱᱟ ᱠᱚ ᱪᱟᱯᱟᱲᱤ ᱡᱤᱱᱤᱥ ᱡᱩᱫᱤ ᱞᱟᱜᱟᱜ ᱠᱟᱱᱟ, ᱚᱱᱟ ᱠᱚᱫᱚ ᱢᱤᱫᱴᱤᱡ ᱰᱷᱚᱰᱟ ᱨᱮᱠᱚ ᱤᱭᱟᱹᱭᱟᱠᱚ᱾ ᱛᱟᱯᱚᱨᱮ ᱚᱱᱟ ᱠᱚ ᱡᱤᱱᱤᱥ ᱦᱚᱸ ᱡᱚᱛᱚ ᱦᱚᱲ ᱠᱚ ᱡᱚᱢ ᱩᱴᱷᱟᱹᱣ, ᱡᱚᱢ ᱥᱤᱨᱟᱹᱣ ᱪᱟᱵᱟ ᱩᱛᱟᱹᱨ ᱞᱮᱱᱠᱷᱟᱱ ᱵᱟᱹᱠᱤ ᱥᱟᱨᱮᱡ ᱡᱤᱞ ᱠᱚ ᱫᱚᱠᱚ ᱛᱚᱯᱟᱭᱟᱠᱚ, ᱵᱚᱸᱜᱟ ᱥᱟᱨᱮᱡ ᱡᱤᱞ ᱠᱚᱫᱚ᱾ ᱟᱨ ᱵᱟᱠᱷᱟᱱ ᱦᱚᱸ ᱛᱚᱯᱟ ᱜᱤᱰᱤ ᱠᱟᱜᱼᱟ ᱠᱚ᱾ ᱤᱱᱟᱹ ᱯᱚᱨᱮ ᱫᱚ ᱱᱩᱠᱩ ᱚᱱᱟ ᱜᱩᱨᱤᱡ ᱫᱟᱜ ᱛᱮ ᱡᱟᱹᱛᱤ ᱵᱟᱲᱟ ᱠᱟᱛᱮᱫ ᱚᱸᱰᱮ ᱠᱚ ᱛᱚᱯᱟ ᱠᱟᱜᱼᱟ ᱠᱚ᱾ ᱤᱱᱟᱹ ᱯᱚᱨᱮ ᱡᱷᱟᱨ ᱦᱟᱺᱰᱤ ᱠᱚᱠᱚ ᱵᱚᱸᱜᱟᱭᱟᱠᱚ, ᱦᱟᱯᱲᱟᱢ ᱠᱚᱠᱚ ᱮᱢᱟ ᱠᱚᱣᱟ ᱠᱚ᱾ ᱛᱚᱵᱮ ᱚᱸᱰᱮ ᱚᱠᱟ ᱞᱮᱠᱟ ᱞᱮ ᱵᱚᱸᱜᱟ ᱵᱩᱨᱩ ᱠᱮᱜᱼᱟ, ᱚᱱᱟ ᱵᱷᱤᱰᱤᱭᱳ ᱵᱚᱱ ᱱᱟᱦᱟᱜ ᱵᱚᱱ ᱧᱮᱞ ᱥᱚᱫᱚᱨᱟᱵᱚᱱ᱾ ᱛᱚ ᱟᱯᱮ ᱱᱚᱣᱟ ᱵᱷᱤᱰᱤᱭᱳ ᱧᱮᱞ ᱠᱟᱛᱮᱫ ᱚᱠᱟ ᱞᱮᱠᱟ ᱯᱮ ᱵᱩᱡᱷᱟᱹᱣᱟ ᱯᱮ, ᱠᱚᱢᱮᱱᱴ ᱫᱟᱨᱟ ᱛᱮᱜᱮ ᱱᱟᱦᱟᱜ ᱞᱟᱹᱭ ᱥᱚᱫᱚᱨ ᱛᱟᱵᱚᱱ ᱯᱮ᱾ ᱟᱨ ᱚᱠᱟ ᱞᱮᱠᱟ ᱱᱚᱣᱟ ᱤᱫᱤ ᱠᱟᱛᱮᱫ ᱚᱠᱟ ᱞᱟᱹᱭ ᱦᱩᱭᱱᱟ, ᱛᱚ ᱚᱠᱚᱭ ᱛᱟᱵᱟ ᱛᱩᱨᱥᱤ ᱦᱟᱸᱥᱫᱟᱜ ᱦᱚᱲ ᱠᱚ ᱢᱮᱱᱟᱜ ᱠᱚᱣᱟ, ᱠᱚᱢᱮᱱᱴ ᱫᱟᱨᱟ ᱛᱮᱜᱮ ᱞᱟᱹᱭ ᱥᱚᱫᱚᱨ ᱛᱟᱵᱚᱱ ᱯᱮ ᱚᱠᱟ ᱠᱷᱚᱱᱟᱜ ᱟᱨ ᱚᱠᱟ ᱞᱮᱠᱟ ᱠᱷᱚᱵᱚᱨ ᱠᱚ, ᱱᱚᱝᱠᱟ ᱡᱮᱢᱛᱤ ᱧᱟᱯᱟᱢ ᱟᱵᱚᱱ, ᱟᱵᱚ ᱫᱚ ᱢᱤᱫᱴᱟᱝ ᱠᱷᱚᱸᱰ ᱨᱮᱱ ᱵᱚᱸᱜᱟ ᱦᱚᱲ ᱠᱟᱱᱟ ᱵᱚᱱ ᱢᱮᱱᱛᱮ᱾ ᱱᱚᱣᱟ ᱛᱮᱦᱮᱧᱟᱜ ᱵᱷᱤᱰᱤᱭᱳ ᱛᱟᱦᱮᱸ ᱠᱟᱱᱟ᱾ ᱟᱨ ᱡᱟᱹᱥᱛᱤ ᱵᱟᱝ ᱵᱤᱞᱚᱢ ᱠᱟᱛᱮᱫ ᱫᱮᱞᱟ ᱵᱚᱱ ᱚᱱᱟ ᱵᱷᱤᱰᱤᱭᱳ ᱵᱚᱱ ᱧᱮᱞ ᱠᱟᱜ ᱜᱮ᱾ ᱚᱴᱟᱜ ᱮᱠᱫᱚᱢ ᱠᱩᱴᱟᱹᱢ ᱢᱮ, ᱱᱟᱠᱟ ᱛᱮ ᱠᱩᱴᱟᱹᱢ ᱢᱮ᱾ ᱱᱚᱝᱠᱟ ᱛᱮᱜᱮ, ᱱᱚᱝᱠᱟ ᱛᱮᱜᱮ ᱴᱷᱤᱠ ᱠᱟᱱᱟ, ᱞᱚᱜᱚᱱᱚᱜ ᱠᱟᱱᱟ, ᱵᱟᱲᱟᱭᱟᱢ ᱥᱮ ᱵᱟᱝ? ᱫᱮ, ᱫᱮ, ᱫᱮ᱾ ᱪᱤᱠᱟᱹᱭᱟᱢ ᱠᱟᱴᱷᱟ ᱫᱚ? ᱟᱨ ᱪᱟᱣᱞᱮ ᱪᱮᱫ ᱨᱮᱠᱚ ᱫᱚᱦᱚᱭᱟ? ᱛᱷᱟᱹᱨᱤ ᱟᱨ ᱢᱤᱫᱴᱟᱝ ᱤᱭᱟᱹ᱾ ᱪᱮᱫ ᱱᱚᱣᱟ ᱨᱮᱫᱚ ᱠᱚ ᱫᱚᱦᱚᱭᱟ? ᱪᱮᱫ ᱱᱚᱣᱟ ᱨᱮᱫᱚ ᱠᱚ ᱫᱚᱦᱚᱭᱟ ᱟᱨ ᱢᱤᱫᱴᱟᱝ ᱪᱮᱫ? ᱪᱟᱣᱞᱮ? ᱟᱨ ᱱᱚᱣᱟ ᱠᱟᱴᱷᱟ ᱨᱮ ᱫᱚᱦᱚ ᱦᱟᱛᱟᱲ ᱯᱮ᱾ ᱦᱟᱹᱴᱤᱧ ᱟᱞᱟᱝ ᱟᱨ ᱤᱭᱟᱹ᱾ ᱚᱠᱟ ᱞᱮᱠᱟᱢ ᱵᱚᱞᱚ ᱦᱚᱪᱚᱭᱮᱫᱼᱟ? ᱚᱱᱟ ᱠᱚ ᱡᱩᱫᱟᱹ ᱠᱚ ᱡᱩᱫᱟᱹ ᱥᱟᱢᱵᱟᱣ᱾ ᱵᱟᱹᱴᱤ ᱢᱤᱫᱴᱟᱝ ᱫᱚᱨᱠᱟᱨ, ᱚᱱᱟ ᱥᱤᱯᱤ ᱦᱚᱸ ᱚᱠᱟ ᱛᱷᱟᱹᱨᱤ, ᱚᱱᱟ ᱥᱤᱯᱤ ᱵᱟᱲᱟ ᱠᱟᱛᱮ ᱢᱤᱫ, ᱯᱩᱸᱰ ᱜᱟᱢᱪᱷᱟ ᱯᱟᱨᱟᱢ ᱟᱹᱜᱩ ᱠᱟᱜ, ᱚᱱᱟ ᱛᱮᱜᱮ ᱩᱭᱩᱱ ᱢᱮ᱾ ᱨᱮᱭᱟᱲ ᱠᱟᱱᱟ᱾ ᱨᱮᱭᱟᱲ ᱜᱮ ᱵᱩᱡᱷᱟᱹᱜ ᱠᱟᱱᱟ, ᱵᱟᱭ ᱡᱮᱰᱮᱨ ᱤᱫᱤ ᱦᱳᱭ, ᱦᱳᱭ, ᱦᱳᱭ᱾ ᱟᱫᱚ ᱚᱠᱚᱭ ᱱᱚᱰᱮ ᱵᱟᱵᱟ? ᱤᱧ ᱫᱚ ᱵᱟᱹᱧ ᱵᱟᱲᱟᱭ ᱠᱟᱜ ᱛᱮᱜᱮ ᱟᱫᱚ ᱚᱱᱮ ᱢᱤᱫᱴᱮᱡ ᱮᱴᱟᱜ ᱚᱱᱮ᱾ ᱦᱮᱸ ᱵᱟᱠᱚ ᱱᱟᱦᱟᱜ ᱢᱤᱫ ᱡᱚᱠᱷᱚᱱ ᱠᱚᱨᱮ᱾ ᱵᱚᱦᱚᱜ ᱠᱚᱨᱮ᱾ ᱫᱚᱛᱚ ᱠᱚᱫᱚ ᱛᱩᱫ ᱜᱮ ᱟᱫᱚ᱾ ᱨᱟᱵᱟᱝ ᱫᱚ ᱱᱚᱝᱠᱟᱱ ᱜᱮᱭᱟ, ᱨᱟᱵᱟᱝ ᱫᱚ ᱨᱟᱵᱟᱝ ᱜᱮᱭᱟ ᱟᱫᱚ᱾ ᱚᱱᱟ ᱠᱟᱹᱴᱤᱡ ᱟᱹᱨᱩᱵ ᱧᱚᱜ ᱯᱮ᱾ ᱫᱟᱜ ᱢᱟ ᱵᱟᱢ ᱟᱹᱜᱩ ᱠᱟᱜ ᱠᱷᱚᱱ ᱜᱤᱧ ᱢᱮᱛᱟᱜ ᱠᱟᱱ ᱛᱟᱢᱟ ᱥᱮ᱾ ᱱᱚᱰᱮ ᱠᱷᱚᱱ ᱟᱹᱜᱩ ᱞᱮ ᱢᱮ᱾ ᱦᱟᱯᱮᱧ ᱟᱹᱜᱩᱭᱮᱭᱟ᱾ ᱜᱟᱯᱟ ᱯᱮ ᱟᱹᱜᱩᱭᱮᱭᱟ᱾ ᱟᱡ ᱫᱚ ᱯᱟᱨᱟᱥᱟ᱾ ᱚᱱᱟ ᱫᱚ ᱞᱟᱴᱷᱟᱜᱼᱟ ᱥᱮ ᱮᱱᱛᱮ? ᱚᱱᱟ ᱦᱚᱲᱢᱚ ᱨᱮᱦᱚᱸ ᱛᱟᱦᱮᱱ ᱵᱟᱝ ᱞᱟᱴᱷᱟᱜᱼᱟ᱾ ᱡᱳᱨ ᱵᱟᱝᱟ᱾ ᱢᱚᱱᱮ ᱢᱚᱱᱮ᱾ ᱯᱩᱸᱰ ᱜᱟᱢᱪᱷᱟ ᱫᱚ ᱵᱟᱢ ᱧᱟᱢ ᱫᱟᱲᱮᱭᱟᱜ ᱜᱮᱭᱟ᱾ ᱚᱱᱟ ᱦᱚᱸ ᱯᱩᱸᱰ ᱜᱮ ᱛᱟᱭᱟ᱾ ᱛᱟᱦᱮᱸ ᱠᱟᱱ ᱫᱚ᱾ ᱦᱟᱸᱰᱮ ᱟᱢᱞᱤ ᱠᱚ ᱟᱨ ᱟᱹᱜᱩ ᱠᱟᱜ᱾ ᱵᱟᱝᱟ, ᱛᱟᱦᱮᱸ ᱠᱟᱱᱟ ᱱᱚᱰᱮ ᱦᱚᱸ᱾ ᱛᱟᱦᱮᱸ ᱠᱟᱱᱟ᱾ ᱡᱚᱛᱚ ᱜᱮ ᱵᱚᱱ ᱩᱱᱠᱩ ᱫᱚᱠᱚ ᱞᱟᱹᱭᱚᱜᱼᱟ, ᱠᱚᱨᱮ ᱚᱲᱟᱜ ᱨᱮᱠᱚ ᱵᱚᱸᱜᱟᱜ ᱡᱚᱠᱷᱚᱱ ᱚᱱᱟ ᱫᱚᱢ ᱞᱟᱹᱭᱟ᱾ ᱵᱟᱦᱨᱮ ᱫᱤᱥᱚᱢ ᱦᱚᱲ ᱠᱚ ᱦᱮᱡ ᱠᱚᱜᱼᱟ, ᱡᱚᱛᱚ ᱚᱱᱟ ᱢᱟᱧ ᱞᱟᱹᱭᱟ᱾ ᱠᱚᱭᱚᱜ ᱠᱟᱜᱼᱟ ᱠᱚ ᱵᱟ᱾ ᱚᱠᱚᱭ ᱵᱟᱭ ᱵᱟᱲᱟᱭ ᱠᱷᱟᱱ ᱩᱱᱠᱩ ᱠᱚ ᱞᱟᱹᱭᱟ ᱩᱱᱤ ᱫᱚ ᱦᱟᱸᱜ᱾ ᱞᱟᱹᱭᱟᱢᱟᱹᱧ ᱟᱢ ᱫᱚ ᱴᱷᱤᱠ ᱛᱟᱭᱚᱢ᱾ ᱟᱪᱪᱷᱟ, ᱢᱤᱫ ᱞᱚᱴᱟ ᱫᱟᱜ᱾ ᱚᱱᱟ ᱫᱚ ᱵᱚᱨᱟᱵᱚᱨ᱾ ᱜᱷᱟᱜᱽᱨᱟ᱾ ᱦᱮᱸ᱾ ᱟᱪᱪᱷᱟ, ᱢᱟ ᱱᱚᱛᱮ ᱟᱨᱠᱤ᱾ ᱫᱟᱜ ᱵᱟᱢ ᱛᱤᱨᱯᱤ ᱛᱚᱨᱟ ᱨᱮ? ᱦᱟᱱᱮ ᱥᱟᱠᱟᱢ ᱯᱟᱛᱲᱟ ᱦᱤᱡᱩᱜ ᱢᱮ᱾ ᱥᱟᱵ ᱚᱲᱟᱜ ᱨᱮ᱾ ᱟᱨ ᱡᱚᱛᱚᱣᱟᱜ ᱯᱮ ᱥᱚᱡ ᱪᱟᱵᱟᱭᱮᱱᱟ᱾ ᱵᱟᱭᱟ, ᱜᱤᱫᱽᱨᱟᱹ ᱡᱟᱸᱜᱟ ᱠᱚ ᱟᱹᱨᱩᱵ ᱯᱷᱟᱨᱪᱟᱜ ᱠᱟᱱ ᱛᱟᱞᱮ᱾ ᱢᱟ, ᱢᱟ, ᱜᱚᱜᱚ, ᱟᱢ ᱞᱟᱦᱟ ᱠᱟᱜ ᱢᱮ᱾ ᱜᱷᱟᱜᱽᱨᱟ ᱫᱟᱜ ᱦᱟᱸᱰᱮ ᱤᱫᱤᱭᱟ ᱥᱮ ᱵᱟᱝ? ᱦᱟᱸᱰᱮ ᱜᱮ ᱤᱫᱤ ᱛᱚᱨᱟᱭᱟ᱾ ᱤᱫᱤ ᱛᱚᱨᱟᱭᱟ ᱠᱚ ᱫᱟᱜ ᱫᱚ ᱦᱟᱸᱜ᱾ ᱛᱚᱣᱟ ᱵᱟᱢ ᱥᱟᱵ ᱤᱫᱤᱭᱟ? ᱵᱚᱫᱚᱞ ᱠᱟᱛᱮ ᱪᱟᱵᱟ ᱠᱮᱫᱟ ᱱᱚᱰᱮ᱾ ᱤᱫᱤ ᱥᱟᱢᱵᱟᱣ ᱠᱟᱱᱟ ᱚᱱᱟ᱾ ᱫᱟᱨᱟᱢᱟ᱾ ᱪᱚᱞᱚ ᱢᱟᱲᱟᱝ᱾ ᱮ ᱵᱟᱹᱵᱩ, ᱟᱢ ᱱᱟᱦᱟᱜ ᱦᱩᱲᱩ ᱥᱟᱵ ᱢᱮ᱾ ᱚᱱᱟ ᱜᱷᱩᱲᱤ ᱨᱮᱭᱟᱜ ᱦᱩᱲᱩ ᱟᱢ ᱦᱩᱲᱩ ᱥᱟᱵ ᱢᱮ᱾ ᱜᱚᱞᱯᱚ ᱫᱚ ᱵᱟᱝ᱾ ᱠᱟᱹᱴᱤᱡ ᱠᱟᱹᱴᱤᱡ, ᱠᱩᱴᱨᱟᱹ ᱵᱟᱹᱪᱩᱜ ᱟᱱᱟ᱾ ᱠᱩᱴᱨᱟᱹ ᱵᱟᱹᱪᱩᱜ ᱟᱱᱟ, ᱠᱩᱴᱨᱟᱹ ᱟᱹᱜᱩᱭ ᱛᱟᱵᱚᱱ ᱢᱮᱥᱮ᱾ ᱠᱩᱴᱨᱟᱹ ᱵᱟᱹᱪᱩᱜ ᱟᱱᱟ, ᱠᱩᱴᱨᱟᱹ ᱟᱹᱜᱩᱭ ᱛᱟᱵᱚᱱ ᱢᱮᱥᱮ, ᱠᱩᱴᱨᱟᱹ, ᱠᱩᱴᱨᱟᱹ᱾ ᱚᱱᱮ ᱚᱱᱠᱟ ᱠᱮᱜᱼᱟᱢ᱾ ᱚᱸᱰᱮ ᱩᱱᱤ ᱦᱤᱨᱤ ᱯᱟᱹᱪᱷᱞᱟᱹ ᱵᱟᱲᱟ ᱠᱟᱛᱟᱨ ᱢᱮᱱᱟᱜ ᱱᱚᱛᱮ᱾ ᱚᱸᱰᱮ ᱡᱤᱯᱴᱤᱝ ᱜᱟᱱᱚᱜ ᱢᱟ᱾ ᱟᱨ ᱠᱟᱹᱴᱤᱡ ᱥᱩᱨ ᱧᱚᱜᱚᱜ ᱢᱮ᱾ ᱦᱚᱲ ᱢᱚᱴᱟ ᱦᱚᱲ ᱵᱷᱤᱲᱚᱜ ᱠᱟᱱᱟ᱾ ᱥᱟᱨᱜᱟ ᱧᱚᱜᱚᱜ ᱢᱟ, ᱛᱟᱭᱚᱢ ᱨᱮᱦᱚᱸ ᱥᱟᱨᱜᱟ᱾ ᱱᱚᱰᱮ ᱜᱮ ᱵᱟᱝ? ᱱᱚᱝᱠᱟ᱾ ᱵᱟᱨᱭᱟ᱾ ᱵᱟᱨᱭᱟ ᱯᱟᱛᱲᱟ ᱡᱮᱢᱛᱤ ᱥᱟᱦᱚᱵ ᱢᱟ, ᱚᱱᱟ ᱚᱱᱩᱥᱟᱨ ᱢᱟᱨᱟᱝ, ᱛᱤᱱ ᱢᱟᱨᱟᱝ ᱱᱟᱜ ᱜᱩᱨᱤᱡ ᱟᱠᱟᱱᱟ, ᱩᱱ ᱢᱟᱨᱟᱝ ᱜᱟᱱ ᱜᱮ᱾ ᱱᱚᱣᱟ ᱫᱚ ᱵᱟᱝ, ᱥᱮ ᱵᱟᱝ? ᱵᱟᱝ᱾ ᱠᱩᱴᱨᱟᱹ ᱥᱟᱠᱟᱢ ᱫᱚ ᱪᱮᱫᱟᱜ ᱮᱢ ᱩᱴᱷᱟᱹᱣᱟ? ᱚᱱᱟ ᱫᱚ ᱥᱟᱵ ᱞᱟᱴᱷᱟ ᱢᱮ, ᱥᱟᱵ ᱞᱟᱴᱷᱟ ᱢᱮ, ᱥᱮ ᱚᱱᱠᱟ, ᱦᱳᱭ᱾ ᱱᱚᱣᱟ ᱫᱚ ᱨᱟᱠᱟᱵ ᱟᱥᱮ ᱵᱟᱝ? ᱟᱨ ᱪᱮᱫ ᱧᱟᱢᱮᱫᱼᱟ? ᱡᱚᱛᱚ ᱯᱮ ᱤᱭᱟᱹ ᱪᱟᱵᱟ᱾ ᱟᱨ ᱢᱤᱫᱴᱟᱝ ᱫᱚ ᱟᱫᱚ ᱪᱮᱫ ᱠᱟᱛᱷᱟ ᱢᱮᱱᱟᱜᱼᱟ? ᱚᱸᱰᱮ ᱚᱱᱮ᱾ ᱟᱨ ᱠᱟᱹᱴᱤᱡ ᱢᱟᱲᱟᱝ ᱧᱚᱜ ᱞᱮᱠᱷᱟᱱ ᱫᱚ ᱦᱟᱛᱟᱣ ᱛᱤᱭᱳᱜᱟ ᱢᱟᱲᱟᱝ ᱥᱮᱫ᱾ ᱛᱟᱞᱟ ᱧᱚᱜ ᱨᱮᱢ ᱤᱭᱟᱹ ᱨᱮᱦᱚᱸ ᱜᱟᱱ ᱠᱚᱜᱼᱟ᱾ ᱵᱟᱨᱭᱟ ᱱᱟᱜ ᱯᱟᱛᱲᱟ ᱥᱟᱦᱚᱵ ᱫᱚᱨᱠᱟᱨ᱾ ᱵᱟᱝᱟ, ᱮᱱᱛᱮᱫ ᱚᱱᱟ ᱤᱭᱟᱹ ᱜᱩᱨᱤᱡ ᱫᱟᱜ ᱜᱮ ᱛᱟᱞᱟ ᱨᱮ ᱞᱮᱰᱟ ᱞᱮᱠᱷᱟᱱ ᱫᱚ ᱛᱟᱞᱟ ᱨᱮ ᱞᱮᱠᱷᱟᱱ ᱫᱚ, ᱦᱳᱭ᱾ ᱛᱟᱞᱟ ᱨᱮ ᱞᱮᱰᱟ ᱠᱟᱛᱮ ᱦᱚᱸ ᱚᱨ ᱟᱹᱪᱩᱨᱚᱜᱼᱟ, ᱦᱮᱸ ᱥᱮ? ᱟᱵᱟᱨ ᱛᱷᱚᱲᱟ ᱚᱱᱟ ᱫᱚ ᱵᱟᱠᱚ ᱦᱮᱡ ᱟᱠᱟᱱᱟ᱾ ᱦᱮᱸ? ᱟᱞᱮ, ᱤᱧ ᱪᱟᱞᱟᱜ ᱡᱚᱠᱷᱟᱜ ᱢᱟ ᱢᱟᱨᱟᱜ ᱟᱭᱳ ᱥᱩᱢᱤ ᱟᱡ ᱟᱭᱳ ᱦᱟᱱᱛᱮ ᱞᱟᱛᱟᱨ ᱥᱮᱫ ᱮ ᱪᱟᱞᱟᱜ ᱠᱟᱱᱟ᱾ ᱥᱟᱢᱚ ᱛᱮᱠᱚ ᱪᱷᱟᱴᱠᱟ ᱥᱮᱫ ᱮ ᱧᱮᱞ ᱞᱮᱫᱟ᱾ ᱦᱮᱸ? ᱦᱳᱭ᱾ ᱤᱧ ᱢᱟ ᱨᱮᱜᱮ ᱛᱚ ᱧᱟᱢ ᱟᱠᱟᱫ᱾ ᱪᱮᱫ ᱠᱚ? ᱩᱛᱩ ᱪᱟᱣᱞᱮ ᱯᱮ ᱧᱟᱢ ᱮᱫᱟ? ᱫᱩᱥᱨᱟᱹ ᱵᱟᱹᱠᱤ ᱢᱤᱫᱴᱟᱝ᱾ ᱫᱩᱥᱨᱟᱹ ᱵᱟᱹᱠᱤ ᱢᱤᱫᱴᱟᱝ᱾ ᱦᱳᱭ᱾ ᱢᱤᱫᱴᱟᱝ ᱢᱟᱥᱚ ᱠᱟᱛᱮ᱾ ᱢᱤᱫᱴᱟᱝ ᱢᱟᱥᱚ ᱠᱟᱛᱮ᱾ ᱟᱫᱚ ᱢᱟᱨᱟᱝ ᱵᱟ ᱦᱚᱸ ᱵᱟᱭ ᱦᱤᱡᱩᱜᱼᱟ᱾ ᱦᱤᱡᱩᱜ ᱛᱟᱵᱚᱱᱟ, ᱦᱤᱡᱩᱜᱼᱟ, ᱛᱤᱱ ᱜᱷᱟᱹᱲᱤᱡ ᱛᱮ ᱦᱤᱡᱩᱜᱼᱟ᱾ ᱱᱚᱰᱮ ᱫᱮᱨᱤ ᱪᱟᱵᱟᱜᱼᱟ᱾ ᱵᱚᱠᱚᱛ, ᱵᱟᱨ ᱯᱚᱫ ᱠᱷᱟᱱ ᱫᱚ ᱚᱱᱟ ᱫᱚ᱾ ᱟᱨ ᱜᱩᱨᱤᱡ ᱢᱟᱲᱟᱝ ᱦᱟᱛᱮ ᱫᱚᱦᱚ ᱢᱟᱲᱟᱝ᱾ ᱤᱭᱟᱹ ᱠᱟᱱ ᱜᱩᱨᱤᱡ ᱫᱚ ᱵᱟᱭ ᱫᱚᱦᱚᱭᱟ, ᱜᱩᱨᱤᱡ ᱫᱚ ᱟᱞᱚᱯᱮ ᱫᱚᱦᱚᱭᱟ᱾ ᱟᱨ ᱫᱷᱩᱯᱚ? ᱵᱤᱫᱩ ᱨᱮ ᱛᱚ ᱦᱟᱸᱜ ᱮᱱᱛᱮ᱾ ᱫᱷᱩᱯᱚ? ᱦᱟᱱᱮ ᱦᱩᱲᱩ ᱤᱭᱟᱹᱜ ᱠᱟᱱ ᱫᱚ, ᱥᱚᱦᱚᱫ ᱠᱟᱱ ᱫᱚ᱾ ᱦᱩᱲᱩ ᱨᱮ᱾ ᱦᱳᱭ᱾ ᱦᱩᱲᱩ ᱨᱮ᱾ ᱦᱩᱲᱩ ᱪᱮᱛᱟᱱ ᱨᱮᱱᱟᱜ᱾ ᱦᱩᱲᱩ ᱨᱮ᱾ ᱱᱚᱣᱟ ᱫᱚ ᱟᱹᱰᱤ ᱫᱩᱨᱵᱚᱞᱚᱜ ᱛᱟᱵᱚᱱᱟ, ᱵᱟᱝ ᱧᱮᱞᱚᱜ ᱠᱟᱱ ᱜᱮᱭᱟ᱾ ᱡᱩᱞᱩᱜᱼᱟ ᱱᱟᱦᱟᱜ ᱢᱤᱫ ᱫᱷᱟᱣ ᱤᱭᱟᱹ ᱞᱮᱠᱷᱟᱱ᱾ ᱢᱤᱫ ᱫᱷᱟᱣ ᱞᱟᱜᱟᱜ ᱢᱟ ᱩᱰᱩᱠ ᱦᱩᱭᱩᱜᱼᱟ᱾ ᱢᱤᱫ ᱫᱷᱟᱣ ᱞᱟᱜᱟᱜ ᱢᱟ᱾ ᱚᱱᱮ ᱱᱚᱨᱚᱢ ᱜᱮ ᱚᱨᱚᱜᱼᱟ᱾ ᱦᱩᱲᱩ ᱵᱚᱱ ᱤᱭᱟᱹ ᱢᱟᱲᱟᱝᱟ᱾ ᱦᱳᱭ, ᱦᱩᱲᱩ᱾ ᱯᱟᱛᱲᱟ ᱠᱟᱛᱮ ᱵᱟᱨᱭᱟ ᱫᱚᱦᱚ ᱢᱟᱲᱟᱝ ᱠᱟᱛᱮ᱾ ᱛᱷᱤᱨ ᱦᱟᱛᱟᱲ ᱠᱚᱯᱮ ᱵᱟᱹᱵᱩ᱾ ᱩᱱᱠᱩ ᱜᱤᱫᱽᱨᱟᱹ, ᱩᱱᱠᱩ ᱦᱟᱯᱮ ᱱᱟᱦᱟᱜ ᱤᱧ ᱮᱢᱟ ᱯᱮᱭᱟ᱾ ᱦᱮᱸ? ᱦᱩᱭᱩᱜᱼᱟ ᱱᱚᱜᱼᱚᱭ ᱱᱚᱛᱮ ᱨᱮᱫᱚ᱾ ᱱᱚᱰᱮ ᱢᱮᱱᱟᱜᱼᱟ᱾ ᱚᱱᱟ ᱦᱟᱹᱨᱤᱡ ᱢᱟ ᱦᱟᱱᱮ ᱪᱟᱵᱟ ᱦᱩᱭᱩᱜ ᱛᱟᱵᱚᱱ, ᱛᱤ ᱨᱮᱵᱚᱱ ᱞᱟᱜᱟᱣᱟ? ᱤᱭᱟᱹ ᱵᱤᱱ ᱞᱟᱜᱟᱣ ᱠᱮᱫ᱾ ᱟᱝᱜᱽᱨᱟ᱾ ᱪᱚᱲᱚᱠ ᱥᱟᱺᱦᱤᱡ ᱛᱟᱞᱟᱨᱮ ᱫᱩᱞ ᱵᱤᱱ ᱢᱮᱱᱟ᱾ ᱪᱩᱨ ᱪᱩᱨ ᱨᱟᱠᱟᱵ ᱦᱚᱪᱚᱭᱟ᱾ ᱪᱚᱴ ᱛᱮᱠᱚ ᱩᱫ ᱨᱟᱠᱟᱵ ᱤᱫᱤᱭᱟ᱾ ᱯᱟᱥᱱᱟᱣ ᱦᱚᱪᱚᱭᱟ᱾ ᱚᱱᱟ ᱫᱚ ᱯᱟᱹᱪᱷᱞᱟᱹ ᱥᱮᱫ ᱧᱚᱜ ᱠᱟᱜ᱾ ᱵᱟᱝ, ᱵᱟᱝ, ᱛᱟᱦᱮᱱᱚᱜ᱾ ᱛᱟᱦᱮᱱᱚᱜ, ᱛᱤᱱᱟᱹᱜ ᱧᱩᱨ ᱠᱟᱱᱟ, ᱧᱩᱨ ᱠᱟᱱᱟ᱾ ᱵᱟᱨᱭᱟ ᱜᱟᱱ ᱠᱟᱹᱴᱷᱤ, ᱯᱮᱭᱟ ᱜᱟᱱ ᱠᱟᱹᱴᱷᱤ ᱢᱤᱫ ᱫᱷᱟᱣ ᱨᱮ ᱥᱟᱵ ᱧᱚᱜ ᱢᱮ᱾ ᱯᱮᱭᱟ ᱯᱩᱱᱭᱟ ᱜᱟᱱ ᱥᱟᱵ ᱢᱤᱫ ᱨᱮ᱾ ᱚᱛ ᱨᱮ ᱟᱞᱚᱢ ᱜᱤᱲᱤ ᱦᱚᱪᱚᱭᱟ᱾ ᱚᱛ ᱨᱮ ᱵᱟᱝ ᱦᱩᱭᱩᱜ ᱜᱮᱭᱟ᱾ ᱦᱮᱸ᱾ ᱢᱮᱨᱚᱢ ᱫᱚ᱾ ᱠᱷᱚᱲ ᱵᱮᱱᱟᱣ ᱞᱮᱜᱮ᱾ ᱠᱷᱚᱲ ᱛᱮᱜᱮ ᱪᱟᱵᱟᱜ ᱠᱟᱱᱟ ᱛᱚ ᱱᱚᱣᱟ ᱦᱚᱸ ᱪᱮᱫ? ᱚᱠᱟ ᱠᱟᱛᱮ ᱚᱱᱟ ᱤᱭᱟᱹᱜ ᱠᱟᱱᱟ ᱥᱮ? ᱥᱩᱛᱟᱹᱢ ᱨᱮ ᱠᱷᱟᱱᱟᱜ ᱠᱷᱚᱲ ᱤᱭᱟᱹ ᱧᱚᱜ᱾ ᱱᱚᱰᱮ ᱫᱚ ᱵᱟᱝ, ᱦᱟᱱᱟ ᱨᱮ, ᱦᱟᱱᱟ ᱨᱮ᱾ ᱪᱮᱛᱟᱱ ᱪᱮᱛᱟᱱ ᱨᱮ ᱫᱩᱲᱩᱵ᱾ ᱱᱚᱝᱠᱟ ᱛᱮ᱾ ᱢᱤᱫ ᱫᱷᱟᱣ ᱨᱮ ᱯᱩᱨᱟᱹᱣ ᱩᱛᱟᱹᱨ ᱮᱱᱟ᱾ ᱚᱠᱟᱨᱮ ᱧᱩᱨ ᱧᱟᱢᱚᱜ ᱠᱟᱱᱟ, ᱵᱟᱭ ᱧᱩᱨ ᱧᱟᱢᱚᱜ ᱠᱟᱱᱟ, ᱵᱩᱡᱷᱟᱹᱣ ᱫᱚ ᱟᱫᱚ᱾ ᱰᱟᱝᱨᱟ ᱧᱚᱜᱚᱜ᱾ ᱚᱱᱟ ᱥᱟᱠᱚᱢ ᱫᱚ ᱵᱟᱢ ᱪᱮᱫ ᱦᱟᱛᱟᱲ ᱠᱟᱜ ᱛᱟᱢᱟ, ᱪᱮᱫ ᱦᱚᱸ, ᱪᱮᱫ ᱦᱚᱸ ᱵᱟᱝᱟ᱾ ᱥᱟᱠᱚᱢ᱾ ᱥᱟᱠᱚᱢ ᱦᱚᱨᱚᱜ ᱟᱠᱟᱫᱮ᱾ ᱟᱢ ᱢᱮᱲᱦᱮᱫ ᱥᱟᱠᱚᱢ ᱦᱚᱨᱚᱜ ᱟᱢ ᱠᱟᱛᱮ ᱟᱢ ᱜᱮ ᱩᱞᱴᱟᱹᱢ ᱦᱚᱨᱚᱜ ᱟᱭ ᱠᱟᱱᱟ᱾ ᱵᱷᱤᱛᱤᱨ ᱨᱮᱜᱮ, ᱵᱷᱤᱛᱤᱨ ᱨᱮᱜᱮ ᱧᱮᱞᱚᱜ ᱠᱟᱱᱟ᱾ ᱦᱳᱭ, ᱚᱠᱟ ᱴᱷᱮᱱ ᱠᱚᱢ ᱧᱚᱜᱼᱟ? ᱦᱟᱱᱟ ᱯᱟᱛᱲᱟ ᱫᱷᱟᱨᱮ᱾ ᱦᱮᱸ, ᱯᱟᱛᱲᱟ ᱫᱷᱟᱨᱮ᱾ ᱯᱟᱛᱲᱟ ᱫᱷᱟᱨᱮ᱾ ᱦᱳᱭ, ᱦᱳᱭ, ᱦᱳᱭ᱾ ᱵᱷᱤᱛᱤᱨ ᱯᱟᱦᱴᱟ ᱛᱮᱜᱮ, ᱱᱚᱛᱮ ᱫᱚ ᱟᱞᱚᱢ ᱨᱩᱣᱟᱹᱲᱟ, ᱦᱟᱱᱛᱮ᱾ ᱟᱞᱚᱢ ᱨᱩᱣᱟᱹᱲᱟ, ᱦᱟᱱᱛᱮ ᱜᱮᱢ ᱨᱩᱣᱟᱹᱲᱟ᱾ ᱤᱭᱟᱹᱢ ᱛᱮᱜᱮ ᱟᱹᱪᱩᱨ ᱢᱮ᱾ ᱚᱸᱰᱮ ᱚᱠᱟ ᱨᱮ ᱠᱚᱢᱚᱜ ᱠᱟᱱ ᱠᱷᱟᱱ ᱫᱚ ᱵᱮᱥ ᱫᱷᱟᱨᱟ ᱜᱮ᱾ ᱠᱟᱹᱴᱤᱡ ᱪᱟᱵᱩᱫ ᱧᱚᱜ ᱢᱮ᱾ ᱵᱟᱠᱷᱟᱡ ᱜᱚᱫ ᱪᱟᱵᱟ ᱠᱮᱫᱟᱹᱧ᱾ ᱡᱚᱫ ᱦᱮᱡ ᱢᱮ᱾ ᱚᱸᱰᱮ ᱡᱚᱫᱚᱜ ᱢᱮᱥᱮ ᱚᱱᱟ ᱨᱮᱜᱮ᱾ ᱵᱟᱞᱟᱝ ᱡᱚᱫᱚᱜᱼᱟ, ᱤᱱᱟᱹ ᱠᱷᱟᱱ ᱜᱮ ᱱᱚᱣᱟ ᱫᱚ ᱦᱟᱸᱜ ᱤᱭᱟᱹᱜᱼᱟ᱾ ᱞᱟᱴᱷᱟᱜᱼᱟ, ᱞᱟᱴᱷᱟᱜ ᱨᱮᱦᱚᱸ ᱵᱟᱝ ᱢᱤᱫ ᱫᱷᱟᱣᱟᱜ ᱜᱮ ᱞᱟᱴᱷᱟᱜᱼᱟ, ᱫᱚᱥᱨᱟᱜ ᱫᱚ ᱵᱟᱝ ᱞᱟᱴᱷᱟᱜᱼᱟ᱾ ᱢᱤᱫ ᱫᱷᱟᱣ ᱥᱤᱯᱤ ᱦᱚᱪᱚ ᱠᱟᱜ ᱢᱮ᱾ ᱯᱷᱩᱲᱩᱜ ᱨᱟᱠᱟᱵ ᱠᱷᱟᱱ ᱫᱚ ᱚᱱᱟ ᱟᱢᱮᱢ ᱵᱷᱩᱨᱩᱜ ᱠᱟᱛᱮ ᱚᱱᱟ ᱪᱮᱛᱟᱱ ᱨᱮ᱾ ᱯᱷᱩᱲᱩᱜ ᱨᱟᱠᱟᱵ ᱢᱮ᱾ ᱟᱞᱮ ᱱᱟᱜ ᱩᱛᱟᱹᱨ ᱵᱚᱱ ᱫᱷᱩᱣᱟᱹᱜᱼᱟ᱾ ᱦᱳᱭ᱾ ᱫᱷᱩᱣᱟᱹ ᱜᱮ, ᱮᱸᱰᱮ ᱱᱟᱣᱟ ᱠᱷᱟᱱ ᱚᱱᱟ ᱡᱩᱞ ᱨᱮᱫᱚ ᱵᱟᱝ ᱤᱭᱟᱹᱜᱼᱟ᱾ ᱫᱷᱩᱣᱟᱹ ᱦᱚᱸ ᱤᱭᱟᱹᱜ ᱵᱮᱱ ᱟᱛᱟ ᱛᱮ᱾ ᱴᱷᱮᱠᱟᱣ ᱛᱟᱦᱮᱱ ᱚᱠᱛᱚ ᱧᱮᱞ ᱦᱤᱡᱩᱜ᱾ ᱥᱮᱸᱜᱮᱞ ᱥᱟᱦᱟᱱ ᱫᱚ ᱤᱱᱟᱹᱜ ᱜᱮ ᱴᱷᱮᱠᱟᱜ, ᱫᱷᱩᱣᱟᱹ ᱟᱛᱟᱨᱟᱜ ᱠᱷᱟᱱ ᱫᱚ᱾ ᱟᱝᱜᱽᱨᱟ ᱞᱮᱱᱟ ᱫᱷᱩᱣᱟᱹᱜᱼᱟ᱾ ᱟᱝᱜᱽᱨᱟ ᱞᱮᱱᱟ ᱫᱷᱩᱣᱟᱹ ᱦᱚᱸ ᱤᱭᱟᱹᱜᱼᱟ᱾ ᱵᱟᱠᱷᱟᱱ ᱞᱚ ᱦᱚᱨᱟᱜᱼᱟ᱾ ᱚᱱᱟ ᱫᱚ ᱫᱷᱩᱣᱟᱹ ᱦᱚᱸ ᱵᱟᱝ ᱦᱩᱭᱩᱜᱼᱟ᱾ ᱦᱟᱯᱮ ᱦᱟᱯᱮ ᱨᱮ ᱤᱭᱟᱹ ᱵᱟᱝ ᱤᱭᱟᱹᱜᱼᱟ᱾ ᱮᱠᱷᱚᱱ ᱫᱚ ᱵᱩᱡᱷᱟᱹᱣ ᱫᱟᱲᱮᱭᱟᱜᱼᱟ᱾ ᱚᱱᱟ ᱪᱮᱛᱟᱱ ᱨᱮ ᱪᱩᱨᱩᱡ ᱢᱮ᱾ ᱪᱩᱨᱩᱡ ᱟᱠᱟᱫ ᱩᱱᱟᱹᱜ ᱜᱟᱱ ᱧᱩᱨ ᱪᱟᱵᱟᱜ ᱠᱟᱱᱟ᱾ ᱟᱨ ᱵᱷᱤᱛᱨᱤ ᱯᱟᱦᱴᱟ ᱨᱮ ᱚᱸᱰᱮ ᱫᱚ ᱧᱩᱨ ᱧᱚᱜ ᱜᱮᱭᱟ, ᱚᱸᱰᱮ ᱫᱚ ᱵᱷᱤᱛᱨᱤ ᱨᱮ ᱧᱩᱨᱟᱜ ᱢᱮ᱾ ᱱᱚᱜᱼᱚᱭ ᱥᱮᱸᱜᱮᱞ ᱛᱷᱟᱯᱟᱨ ᱵᱮᱱ, ᱱᱚᱣᱟ ᱱᱚᱛᱮ ᱫᱷᱩᱣᱟᱹᱜ ᱠᱟᱱᱟ, ᱱᱚᱣᱟ ᱱᱚᱛᱮ ᱫᱷᱩᱣᱟᱹᱜ ᱠᱟᱱᱟ᱾ ᱚᱱᱟ ᱠᱷᱟᱱ ᱫᱚ ᱥᱮᱸᱜᱮᱞ ᱦᱚᱸ ᱞᱟᱜᱟᱜᱼᱟ ᱯᱩᱨᱟᱹ᱾ ᱟᱞᱚ, ᱟᱞᱚ, ᱟᱞᱚ᱾ ᱪᱤᱞᱤ ᱚᱸᱰᱮ ᱵᱚᱞᱚ ᱟᱠᱟᱱᱟ? ᱦᱟᱱᱛᱮ ᱜᱮ ᱛᱷᱟᱯᱟᱨ ᱠᱚ ᱥᱮᱸᱜᱮᱞ ᱫᱷᱩᱣᱟᱹ ᱫᱚ ᱱᱟᱛᱮ ᱜᱮ ᱪᱟᱞᱟᱜ ᱢᱟ ᱥᱮ᱾ ᱚᱱᱟ ᱦᱟᱱᱛᱮ ᱠᱷᱚᱱ ᱦᱚᱭ ᱱᱚᱛᱮ ᱫᱚ ᱞᱟᱜᱟᱣ ᱦᱮᱡ ᱠᱟᱛᱮ ᱪᱟᱞᱟᱜ ᱠᱟᱱᱟ᱾ ᱧᱩᱨ ᱜᱮ ᱮᱴᱟᱜ ᱥᱮᱫ ᱧᱩᱨ ᱠᱮᱜᱼᱟ ᱥᱮ ᱪᱮᱫ? ᱚᱱᱟ ᱫᱷᱟᱨᱮ ᱨᱮᱠᱷᱟᱱ ᱫᱚ ᱧᱩᱨ ᱪᱟᱵᱟ ᱠᱚ ᱵᱟᱝ ᱠᱚ ᱯᱟᱞᱮ᱾ ᱫᱚᱦᱚ ᱞᱮᱱᱠᱷᱟᱱ ᱧᱮᱞ ᱢᱮ, ᱫᱷᱩᱣᱟᱹ ᱧᱩᱨ ᱪᱟᱵᱟᱜ᱾ ᱦᱳᱭ, ᱟᱸᱜᱽᱨᱟ ᱞᱮᱱᱟ ᱩᱛᱟᱹᱨ ᱵᱟᱹᱱᱩᱜᱼᱟ᱾ ᱪᱟᱹᱰᱩᱭ ᱢᱮ, ᱯᱟᱱᱛᱩᱭ ᱫᱚ ᱟᱞᱚᱢ ᱤᱭᱟᱹᱭᱟ᱾ ᱳᱭ, ᱳᱭ᱾ ᱦᱮᱭ᱾ ᱟᱨ ᱢᱤᱫᱴᱟᱝ ᱛᱩᱞᱥᱤ ᱥᱟᱠᱟᱢ ᱟᱹᱜᱩ ᱯᱮ᱾ ᱚᱱᱟ ᱫᱚ ᱥᱟᱢᱟᱝ ᱢᱟᱲᱟᱝ ᱫᱤᱱ ᱫᱚ᱾ ᱟᱨ ᱢᱤᱫᱴᱮᱱ᱾ ᱥᱟᱠᱟᱢ ᱜᱮ ᱤᱭᱟᱹ ᱠᱟᱛᱮ ᱵᱟᱨᱭᱟ ᱢᱮᱱᱟᱜᱼᱟ᱾ ᱢᱤᱫᱴᱮᱱ ᱥᱟᱠᱟᱢ ᱜᱮ᱾ ᱵᱟᱨᱭᱟ ᱢᱮᱱᱟᱜᱼᱟ ᱥᱮ? ᱢᱤᱫᱴᱟᱝ ᱞᱟᱛᱟᱨ ᱨᱮ ᱛᱟᱦᱮᱱᱟ, ᱵᱟᱨᱭᱟ ᱚᱸᱰᱮ, ᱚᱱᱟ ᱨᱮ ᱢᱤᱫᱴᱟᱝ, ᱱᱚᱣᱟ ᱨᱮ᱾ ᱥᱟᱠᱟᱢ ᱫᱚ ᱪᱮᱫᱟᱜ ᱵᱤᱱ ᱤᱭᱟᱹᱭᱟ? ᱯᱟᱛᱲᱟ ᱨᱮ᱾ ᱚᱱᱟ ᱨᱮ᱾ ᱚᱸᱰᱮ ᱜᱮᱢ ᱫᱚᱦᱚ ᱞᱮᱠᱷᱟᱱ ᱚᱱᱠᱟ ᱜᱮᱢ ᱫᱚᱦᱚ ᱫᱟᱲᱮᱭᱟᱜᱼᱟ᱾ ᱚᱱᱟ ᱫᱷᱟᱨᱮ, ᱱᱚᱣᱟ ᱫᱚ ᱱᱟᱛᱮᱱᱟᱜ ᱠᱟᱱᱟ᱾ ᱚᱱᱟ ᱫᱷᱟᱨᱮ ᱜᱮ ᱯᱟᱨᱚᱢ ᱢᱮ᱾ ᱞᱮᱸᱜᱟ ᱫᱷᱟᱨᱮ ᱫᱚ, ᱞᱮᱸᱜᱟ ᱫᱷᱟᱨᱮ ᱨᱮᱜᱮ ᱫᱚᱦᱚᱭ ᱢᱮ᱾ ᱞᱮᱸᱜᱟ ᱫᱷᱟᱨᱮ ᱨᱮᱜᱮ᱾ ᱫᱷᱩᱯ᱾ ᱢᱤᱫ ᱫᱷᱟᱣ ᱨᱮ ᱡᱚᱛᱚ ᱞᱟᱜᱟ ᱪᱟᱵᱟᱭ ᱛᱮ, ᱚᱱᱟᱜᱮ ᱦᱟᱹᱴᱤᱧ ᱠᱟᱜ ᱢᱮ᱾ ᱟᱨ ᱢᱤᱫᱴᱟᱝ ᱛᱟᱦᱮᱱᱟ᱾ ᱡᱚᱛᱚ ᱢᱤᱫ ᱫᱷᱟᱣ ᱨᱮ ᱞᱟᱜᱟ ᱪᱟᱵᱟᱭ ᱛᱮ᱾ ᱫᱤᱭᱟᱥᱤᱞ᱾ ᱫᱤᱭᱟᱥᱤᱞ᱾ ᱤᱭᱟᱹ ᱫᱟᱲᱮᱭᱟᱜ ᱠᱟᱱᱟ, ᱪᱷᱚᱨᱟᱢ ᱠᱟᱱᱟ᱾ ᱵᱟᱨᱭᱟ ᱜᱟᱱ ᱥᱟᱵ ᱢᱤᱫ ᱛᱮ᱾ ᱠᱟᱨᱟᱢ ᱥᱟᱠᱟᱢ ᱫᱚ ᱵᱟᱵᱚᱱ ᱞᱟᱜᱟᱣᱟ? ᱠᱟᱨᱟᱢ ᱥᱟᱠᱟᱢ᱾ ᱜᱟᱸᱰᱮ ᱢᱮ, ᱜᱟᱸᱰᱮ ᱢᱮ, ᱜᱟᱸᱰᱮ ᱢᱮ᱾ ᱠᱟᱨᱟᱢ ᱥᱟᱠᱟᱢ ᱫᱚ ᱵᱟᱵᱚ ᱞᱟᱜᱟᱣ ᱠᱟᱜᱼᱟ᱾ ᱡᱟᱛᱨᱟ ᱡᱚᱠᱷᱟᱜ ᱵᱚᱱ ᱠᱟᱨᱟᱢ ᱫᱚ᱾ ᱡᱟᱛᱨᱟ ᱠᱷᱟᱱ ᱫᱚ ᱦᱩᱱᱟᱹᱝ ᱚᱲᱟᱜ ᱵᱷᱤᱛᱤᱨ ᱨᱮᱜᱮ ᱵᱚᱱ ᱵᱚᱸᱜᱟ ᱠᱮᱭᱟ᱾ ᱱᱚᱣᱟ ᱫᱚ ᱡᱮᱦᱮᱛᱩ ᱵᱟᱵᱚᱱ ᱡᱟᱛᱨᱟᱜ ᱠᱟᱱᱟ᱾ ᱧᱮᱞ ᱞᱮᱢ ᱞᱟᱜᱟᱣ ᱪᱟᱵᱟ ᱟᱠᱟᱱᱟ᱾ ᱟᱹᱪᱩᱨ ᱤᱫᱤ ᱢᱮ, ᱮᱢᱟᱭ ᱢᱮ, ᱮᱢᱟᱭ ᱢᱮ, ᱢᱟ ᱱᱟᱦᱟᱜ ᱧᱮᱞᱟ, ᱟᱡ ᱮᱢᱟᱭ ᱢᱮ᱾ ᱞᱟᱜᱟᱣ ᱪᱟᱵᱟ ᱟᱠᱟᱱᱟ᱾ ᱱᱟᱥᱮᱱᱟᱜ ᱱᱚᱝᱠᱟ ᱵᱟᱵᱩ ᱤᱭᱟᱹᱭ ᱢᱮ, ᱦᱩᱨᱞᱟᱹ ᱧᱚᱜ ᱢᱮ᱾ ᱦᱟᱯᱮ, ᱡᱚᱛᱚ ᱞᱟᱜᱟᱣ ᱵᱮᱥᱨᱚ ᱧᱮᱞ ᱢᱮ᱾ ᱞᱟᱜᱟᱣ ᱪᱟᱵᱟ ᱟᱠᱟᱱᱟ, ᱧᱮᱞ ᱢᱮ᱾ ᱚᱱᱮ ᱢᱤᱫᱴᱟᱝ᱾ ᱢᱤᱫᱴᱟᱝ ᱢᱮᱱᱟᱜ ᱜᱮᱭᱟ, ᱵᱟᱝ ᱞᱟᱜᱟᱣ᱾ ᱵᱟᱨᱭᱟ ᱟᱹᱱᱤᱡ᱾ ᱫᱚᱥᱨᱟ ᱤᱭᱟᱹ᱾ ᱚᱱᱟ ᱫᱚᱠᱚ ᱪᱚᱴ ᱢᱩᱪᱟᱹᱫ ᱨᱮᱜᱮ ᱴᱩᱠᱩᱡ ᱧᱚᱜᱟᱜ ᱢᱮ᱾ ᱵᱟᱝ ᱞᱟᱜᱟᱜ ᱠᱟᱱᱟ᱾ ᱦᱮᱸ, ᱚᱸᱰᱮ ᱪᱷᱚᱲᱟ ᱵᱤᱱ᱾ ᱟᱞᱚᱢ ᱫᱩᱞ ᱦᱟᱛᱟᱲᱟᱜᱼᱟ᱾ ᱟᱞᱚᱢ ᱫᱩᱞ ᱦᱟᱛᱟᱲᱟᱜᱼᱟ ᱛᱚ᱾ ᱫᱩᱞ ᱤᱬᱤᱡ ᱜᱮ ᱵᱚᱦᱚᱜ ᱠᱚ ᱢᱩᱪᱟᱹᱫ᱾ ᱱᱚᱣᱟ ᱫᱚ ᱢᱩᱪᱟᱹᱫ ᱨᱮ ᱫᱩᱞ ᱤᱬᱤᱡ ᱫᱚ᱾ ᱦᱳᱭ᱾ ᱵᱚᱸᱜᱟ ᱪᱟᱵᱟ ᱠᱟᱛᱮ ᱫᱷᱤᱱᱟᱹᱱ ᱦᱟᱸᱜ᱾ ᱞᱟᱜᱟᱣᱮᱱᱟ, ᱞᱟᱜᱟᱣᱮᱱᱟ ᱪᱮᱫ? ᱚᱱᱟ ᱨᱮᱜᱮ, ᱚᱱᱟ ᱨᱮᱜᱮ᱾ ᱯᱟᱹᱴᱭᱟᱹ ᱨᱮ ᱛᱚᱣᱟ, ᱯᱟᱹᱴᱭᱟᱹ ᱨᱮ ᱦᱟᱹᱴᱤᱧ᱾ ᱚᱱᱟ ᱛᱚᱣᱟ ᱱᱟᱦᱟᱜ ᱚᱱᱟ ᱯᱟᱹᱴᱭᱟᱹ ᱨᱮᱭᱟᱜ ᱤᱭᱟᱹ ᱠᱟᱜ᱾ ᱦᱟᱹᱴᱤᱧ᱾ ᱯᱮ ᱫᱷᱟᱣ ᱟᱹᱪᱩᱨ ᱯᱮ, ᱦᱟᱱᱟ ᱨᱮ ᱟᱨᱦᱚᱸ᱾ ᱤᱭᱟᱹ ᱠᱟᱛᱮ ᱵᱚᱸᱜᱟ ᱢᱟ ᱚᱱᱠᱟ ᱛᱮ ᱵᱟᱱᱟᱨ ᱛᱮ, ᱵᱟᱱᱟᱨ, ᱵᱟᱱᱟᱨ ᱡᱩᱫᱤ ᱦᱩᱭᱩᱜ, ᱦᱳᱭ, ᱚᱱᱠᱟ ᱵᱟᱱᱟᱨ ᱛᱮ ᱢᱟᱱᱮ᱾ ᱦᱟᱱᱟ ᱨᱮ ᱢᱟᱲᱟᱝ᱾ ᱦᱟᱱᱟ ᱨᱮ ᱢᱟᱲᱟᱝ, ᱡᱟᱦᱟᱸ ᱛᱤᱱᱟᱹᱜ ᱠᱟᱛᱮ ᱜᱮ ᱦᱩᱭᱩᱜᱼᱟ᱾ ᱡᱟᱦᱟᱸ ᱛᱤᱱᱟᱹᱜ ᱜᱮ ᱦᱤᱥᱟᱹᱵ ᱠᱟᱛᱮ ᱫᱚ᱾ ᱚᱱᱟ ᱩᱛᱩ ᱢᱟᱢ ᱵᱟᱲᱟᱭᱟ, ᱚᱱᱟ ᱜᱮ ᱴᱷᱤᱠ᱾ ᱚᱱᱟ ᱧᱩᱛᱩᱢ ᱛᱮᱜᱮ ᱛᱚ ᱱᱚᱰᱮᱢ ᱦᱤᱡᱩᱜᱼᱟ᱾ ᱡᱮ ᱵᱟᱱᱟᱨ ᱧᱩᱛᱩᱢ ᱛᱮᱢ ᱦᱤᱡᱩᱜᱼᱟ᱾ ᱥᱤᱫᱷᱟᱹ ᱧᱚᱜ᱾ ᱩᱨᱤᱡᱚᱜ ᱜᱮᱭᱟ᱾ ᱢᱤᱛᱷᱤ ᱠᱚ ᱮᱨ ᱢᱟᱲᱟᱝ ᱟᱜ ᱢᱮᱭᱟ᱾ ᱢᱤᱛᱷᱤ ᱚᱱᱟ ᱠᱚᱨᱮ ᱵᱟᱢ ᱮᱨ ᱧᱚᱜᱟᱜᱼᱟ? ᱱᱚᱣᱟ ᱫᱚ ᱵᱟᱝ ᱵᱟᱜᱚᱱ ᱞᱮᱱᱟ᱾ ᱟᱹᱪᱩᱨᱟᱜ ᱢᱮ, ᱠᱷᱚᱱ ᱦᱚᱞᱚᱝ ᱚᱠᱟ ᱞᱮᱠᱟᱢ ᱟᱹᱪᱩᱨᱟ? ᱥᱮ ᱵᱟᱝ ᱵᱟᱜᱚᱱ ᱞᱮᱱᱟ, ᱱᱚᱣᱟ ᱡᱩᱨᱤ ᱪᱮᱛᱟᱱ ᱨᱮᱞᱟᱝ ᱮᱨᱟᱜ ᱠᱟᱱᱟ, ᱵᱟᱝ ᱦᱩᱭᱩᱜ ᱠᱟᱱᱟ, ᱵᱟᱝ ᱥᱟᱨᱟ ᱵᱟᱝ ᱦᱩᱭᱩᱜ ᱠᱟᱱᱟ᱾ ᱟᱫᱚ ᱤᱭᱟᱹ ᱯᱮ, ᱤᱭᱟᱹ ᱪᱮᱫᱟᱜ ᱠᱷᱚᱲ ᱪᱮᱛᱟᱱ ᱨᱮ ᱢᱤᱛᱷᱤ? ᱠᱷᱚᱲ ᱪᱮᱛᱟᱱ ᱨᱮ ᱢᱤᱛᱷᱤ ᱮᱨᱚᱜᱼᱟ᱾ ᱦᱳᱭ, ᱢᱤᱛᱷᱤ ᱮᱨᱚᱜᱼᱟ᱾ ᱡᱟᱦᱟᱸ ᱨᱮ ᱧᱩᱨ ᱧᱟᱢᱚᱜ, ᱡᱟᱭᱜᱟ ᱦᱚᱸ ᱧᱩᱨ ᱧᱟᱢᱚᱜ᱾ ᱧᱩᱨ ᱧᱟᱢᱚᱜᱼᱟ, ᱪᱮᱫᱟᱜ ᱵᱟᱝ ᱧᱟᱢᱚᱜᱼᱟ? ᱱᱤᱛᱚᱜ ᱫᱚ ᱥᱤᱸᱫᱩᱨ, ᱥᱤᱸᱫᱩᱨ᱾ ᱦᱟᱱᱟ ᱥᱤᱸᱫᱩᱨ, ᱦᱟᱱᱟ ᱜᱮ᱾ ᱩᱱᱠᱤᱱ ᱧᱩᱛᱩᱢ ᱠᱟᱛᱮ ᱜᱮ ᱡᱟᱦᱟᱸ ᱞᱮᱠᱟ ᱫᱚ ᱵᱟᱝ᱾ ᱢᱚᱞᱚᱝ ᱠᱷᱚᱱ ᱚᱱᱠᱟ ᱚᱸᱰᱮ ᱠᱷᱚᱱ ᱫᱚ ᱧᱩᱛᱩᱢ ᱦᱚᱸ ᱪᱮ᱾ ᱟᱢᱟᱜ ᱚᱥᱩᱵᱤᱫᱷᱟ ᱠᱚ ᱱᱚᱰᱮ ᱱᱤᱛᱚᱜ ᱜᱮ ᱦᱟᱸᱜ ᱢᱮᱱ ᱢᱮᱜᱮ, ᱨᱚᱲ ᱫᱚᱦᱚ ᱞᱮᱱᱠᱷᱟᱱ ᱱᱚᱜᱼᱚᱭ ᱞᱮ ᱮᱢᱟᱢ ᱠᱟᱱᱟ᱾ ᱚᱸᱰᱮ ᱜᱮ ᱛᱟᱦᱮᱱᱟ, ᱫᱩᱥᱨᱟᱹ ᱦᱟᱸᱜ ᱟᱨᱚᱢ ᱢᱮᱥᱤᱱᱟ᱾ ᱵᱟᱝ, ᱦᱟᱱᱛᱮ ᱦᱟᱱᱛᱮ᱾ ᱵᱟᱹᱴᱤ ᱠᱚ ᱱᱚᱛᱮ ᱧᱚᱜ ᱠᱟᱜ ᱢᱮ᱾ ᱛᱩᱨᱥᱤ ᱠᱟᱹᱴᱤᱡ ᱚᱱᱟ ᱠᱚ ᱱᱚᱛᱮ ᱧᱚᱜ ᱢᱮ᱾ ᱦᱟᱴᱟᱜ ᱠᱚ ᱱᱚᱛᱮ ᱧᱚᱜ ᱢᱮ᱾ ᱦᱟᱴᱟᱜ ᱠᱚ ᱱᱚᱛᱮ ᱧᱚᱜ ᱢᱮ᱾ ᱱᱤᱛᱚᱜ ᱫᱩᱥᱨᱟᱹ ᱛᱩᱨᱥᱤ ᱥᱟᱠᱟᱢ ᱛᱮ ᱫᱩᱥᱨᱟᱹ᱾ ᱡᱟᱶᱟᱭ ᱫᱚ ᱚᱠᱟᱭᱮᱱᱟ ᱯᱮᱭᱟ? ᱵᱟᱝ ᱜᱮ᱾ ᱩᱞᱴᱟᱹ ᱯᱟᱞᱴᱟ ᱫᱚ ᱵᱟᱝ᱾ ᱧᱩᱛᱩᱢ᱾ ᱞᱟᱹᱭ ᱧᱚᱜ ᱢᱮᱥᱮ᱾ ᱦᱟᱹᱱᱤ ᱵᱚᱫᱟ ᱢᱟᱲᱟᱝ ᱨᱟᱲᱟᱭ ᱢᱮᱭᱟ᱾ ᱵᱮᱱᱟᱣ ᱨᱮᱢ ᱨᱟᱲᱟ ᱴᱷᱤᱠ ᱠᱮᱭᱟ᱾ ᱦᱟᱴᱟᱜ ᱱᱚᱛᱮ ᱥᱟᱦᱟ ᱧᱚᱜ ᱢᱮ᱾ ᱫᱟᱹᱲ ᱞᱮᱠᱷᱟᱱ ᱚᱠᱚᱭᱮ ᱥᱟᱵ ᱟᱹᱜᱩᱭᱟ? ᱚᱸᱰᱮ ᱜᱮ ᱛᱟᱦᱮᱱᱟ ᱜᱚᱲ ᱚᱱᱟ ᱪᱮᱛᱟᱱ ᱨᱮ᱾ ᱮ ᱵᱟᱹᱵᱩ, ᱥᱤᱸᱫᱩᱨ ᱱᱟᱛᱮ ᱧᱚᱜ ᱛᱟᱢ ᱵᱟᱹᱵᱩ, ᱱᱚᱣᱟ ᱥᱤᱸᱫᱩᱨ᱾ ᱡᱚᱡᱚᱢ ᱯᱟᱦᱴᱟ ᱥᱮᱫ ᱱᱚᱛᱮ ᱦᱟᱛᱟᱣ ᱢᱮᱥᱮ, ᱜᱚᱲ ᱥᱟᱦᱟ ᱛᱟᱢ ᱥᱮ᱾ ᱞᱚᱴᱟ ᱠᱚ ᱦᱟᱱᱛᱮ ᱦᱟᱛᱟᱣ ᱢᱮ᱾ ᱵᱟᱝ, ᱞᱚᱴᱟ ᱫᱚ ᱛᱤᱨᱯᱤᱭᱟ᱾ ᱠᱩᱥᱤ ᱥᱟᱠᱟ᱾ ᱫᱟᱜ ᱛᱤᱨᱯᱤ ᱢᱟᱲᱟᱝ ᱚᱠᱟᱨᱮ ᱚᱸᱰᱮ ᱜᱮ ᱛᱤᱸᱜᱩ ᱨᱮᱜᱮ ᱤᱭᱟᱹ᱾ ᱛᱚᱣᱟ ᱢᱟ ᱵᱟᱵᱚᱱ ᱫᱩᱞ ᱞᱮᱫ ᱫᱚ᱾ ᱵᱟᱝ, ᱱᱤᱛ ᱨᱮᱫᱚ ᱵᱟᱝᱟ᱾ ᱛᱚᱣᱟ ᱫᱚ ᱦᱟᱸᱜ ᱱᱚᱜᱼᱚ ᱱᱚᱰᱮ, ᱱᱚᱜᱼᱚ ᱱᱟ ᱡᱩᱞᱩᱜ ᱥᱮᱸᱜᱮᱞ᱾ ᱟᱨ ᱱᱟᱦᱟᱜ ᱵᱟᱝ, ᱱᱟᱰᱮ ᱱᱟᱦᱟᱜ ᱵᱚᱦᱚᱜ ᱨᱮᱵᱚᱱ ᱫᱩᱞᱟ ᱠᱤᱱ᱾ ᱵᱟᱝ, ᱵᱚᱦᱚᱜ ᱨᱮᱫᱚ ᱱᱩᱠᱤᱱ ᱵᱟᱵᱚᱱ ᱫᱩᱞᱟ᱾ ᱥᱤᱸᱫᱩᱨ ᱤᱭᱟᱹ ᱠᱚ ᱢᱮᱱᱟᱜᱼᱟ᱾ ᱟᱨ ᱫᱚᱥᱨᱟ ᱤᱫᱤ ᱢᱮ ᱦᱟᱱᱮ᱾ ᱫᱚᱥᱨᱟ ᱯᱮ ᱫᱷᱟᱣ ᱥᱟᱵ ᱤᱫᱤ ᱢᱮᱥᱮ᱾ ᱯᱮ ᱫᱷᱟᱣ ᱤᱭᱟᱹᱭ ᱢᱮ᱾ ᱩᱠᱤᱭᱟ ᱢᱟᱱᱮ ᱥᱚᱠᱛᱚ ᱠᱚᱥᱟᱣᱟᱭ ᱢᱮᱥᱮ᱾ ᱢᱚᱞᱚᱝ ᱨᱮ, ᱢᱚᱞᱚᱝ ᱨᱮ᱾ ᱞᱟᱛᱟᱨ᱾ ᱦᱮᱸ, ᱟᱫᱚ ᱵᱟᱹᱵᱤ ᱨᱮ᱾ ᱵᱟᱹᱵᱤ ᱨᱮ᱾ ᱵᱟᱹᱵᱤ ᱨᱮ᱾ ᱫᱩᱥᱨᱟᱹ ᱟᱨᱦᱚᱸ ᱤᱭᱟᱹ ᱞᱮ᱾ ᱯᱮ ᱫᱷᱟᱣ ᱤᱭᱟᱹ᱾ ᱢᱟ ᱱᱤᱛᱚᱜ᱾ ᱟᱨ ᱫᱩᱥᱨᱟᱹᱭᱟ ᱟᱢ᱾ ᱯᱩᱨᱟᱹᱜ ᱢᱮ᱾ ᱟᱨ ᱫᱚᱥᱟᱨ ᱥᱤᱸᱫᱩᱨᱟᱜ ᱛᱮ ᱟᱹᱛᱤᱧ ᱢᱮ᱾ ᱫᱟᱜ ᱚᱱᱛᱮ ᱚᱸᱰᱮ ᱥᱩᱨ ᱧᱚᱜ ᱚᱸᱰᱮ ᱟᱹᱨᱩᱵ ᱧᱚᱜᱚᱜᱼᱟ᱾ ᱢᱟ, ᱢᱟ, ᱢᱟ᱾ ᱟᱨ ᱠᱟᱹᱯᱤ ᱦᱟᱱᱛᱮ ᱨᱮ ᱤᱭᱟᱹ ᱞᱮ᱾ ᱟᱨ ᱨᱟᱠᱟᱵ ᱮᱱᱛᱮ ᱚᱱᱟ ᱡᱚᱛᱚᱣᱟᱜ ᱢᱮᱱ ᱢᱮ᱾ ᱪᱮᱫ ᱠᱚ ᱢᱟᱹᱱᱥᱤᱠ ᱞᱮᱜᱼᱟ, ᱪᱮᱫ ᱠᱚ? ᱱᱚᱣᱟ ᱥᱚᱡᱽ ᱠᱟᱛᱮ ᱞᱮ ᱮᱢᱟᱢ ᱠᱟᱱᱟ, ᱨᱟᱹᱥᱠᱟᱹ᱾ ᱱᱤᱠᱟᱱ ᱠᱷᱟᱱ ᱪᱩᱨᱢᱟᱨ ᱡᱚᱢ ᱢᱮ᱾ ᱩᱥᱩᱫ ᱞᱮᱱᱟᱢ ᱯᱟᱨᱟ? ᱡᱚᱢ ᱢᱮ ᱚᱱᱟ᱾ ᱡᱚᱢ ᱢᱮ, ᱟᱞᱚᱢ ᱩᱥᱟᱹᱫᱼᱟ᱾ ᱟᱞᱚᱢ ᱤᱭᱟᱹᱭᱟ, ᱡᱚᱢ ᱢᱮ᱾ ᱩᱥᱩᱫ ᱞᱮᱱ ᱠᱷᱟᱹᱛᱤᱨ ᱛᱮᱢ ᱤᱭᱟᱹᱭᱮᱱᱟ, ᱟᱫᱚ ᱱᱤᱛᱚᱜ ᱫᱚ ᱫᱚᱥᱨᱟ ᱥᱤᱸᱫᱩᱨᱟᱭ ᱢᱮ᱾ ᱥᱚᱦᱚᱡ ᱠᱟᱱᱟ ᱛᱚ᱾ ᱫᱚᱥᱨᱟ ᱨᱟᱠᱟᱵ᱾ ᱟᱞᱚᱢ ᱛᱟᱦᱮᱱᱟ, ᱯᱩᱴᱩᱡ ᱵᱟᱲᱟᱜᱼᱟ, ᱟᱞᱚᱢ᱾ ᱦᱟᱱᱛᱮ ᱜᱮ ᱠᱚᱭᱚᱜ ᱮᱫ᱾ ᱚᱱᱟ ᱫᱚ ᱥᱟᱦᱟ ᱧᱚᱜ ᱠᱟᱜ ᱢᱮᱥᱮ᱾ ᱪᱟᱣᱞᱮ ᱵᱟᱝᱠᱷᱟᱱ ᱪᱟᱣᱞᱮ ᱪᱩᱨᱩᱡ ᱟᱢ᱾ ᱫᱚᱥᱨᱟ ᱪᱟᱣᱞᱮ ᱪᱩᱨᱩᱡ ᱟᱢ᱾ ᱚᱱᱟ ᱫᱚ ᱵᱟᱝ, ᱚᱱᱟ ᱫᱚ ᱵᱟᱝ᱾ ᱦᱟᱱᱟ, ᱦᱟᱱᱟ, ᱦᱟᱱᱟ᱾ ᱱᱩᱭ ᱦᱟᱲᱟᱢ ᱢᱟᱭ ᱤᱭᱟᱹᱭᱮᱫ ᱫᱚ᱾ ᱱᱤᱨᱢᱟᱱ ᱞᱟᱹᱜᱤᱫ᱾ ᱟᱡ ᱧᱩᱛᱩᱢ ᱠᱟᱛᱮ ᱜᱮ ᱪᱩᱨᱩᱡ ᱢᱮ᱾ ᱚᱱᱟ ᱫᱚ ᱯᱩᱨᱟᱹ ᱥᱤᱸᱫᱩᱨᱟᱜ ᱢᱮ᱾ ᱟᱞᱚᱢ ᱟᱹᱨᱩᱵᱚᱜᱼᱟ᱾ ᱟᱡᱟᱜ ᱫᱚ ᱪᱮᱫᱟᱜ ᱮᱢ ᱟᱹᱨᱩᱵᱚᱜ ᱠᱟᱱᱟ? ᱱᱩᱭ ᱦᱟᱸᱜ ᱥᱟᱵ ᱡᱚᱠᱷᱚᱱ ᱟᱹᱨᱩᱵᱚᱜ᱾ ᱩᱱᱤ ᱫᱚ ᱯᱩᱨᱟᱹ ᱥᱤᱸᱫᱩᱨᱟᱭ ᱢᱮ᱾ ᱩᱱᱤ ᱫᱚ ᱯᱩᱨᱟᱹ ᱥᱤᱸᱫᱩᱨᱟᱭ ᱢᱮ᱾ ᱟᱞᱚᱢ ᱟᱹᱨᱩᱵᱚᱜᱼᱟ ᱥᱮ᱾ ᱠᱚ ᱮᱢᱟᱢ ᱠᱟᱱᱟᱞᱮ, ᱱᱚᱜᱼᱚᱭ ᱯᱷᱳᱴᱳ ᱧᱮᱞ ᱠᱟᱛᱮ ᱪᱮᱫ ᱟᱫᱚ ᱠᱚ ᱚᱱᱟ ᱪᱟᱣᱞᱮ ᱦᱟᱱᱛᱮ ᱥᱟᱦᱟ ᱧᱚᱜ ᱠᱟᱜ ᱢᱮᱥᱮ ᱫᱟᱠᱟ᱾ ᱪᱟᱣᱞᱮ ᱜᱮ ᱠᱚᱭᱚᱜᱟᱜ ᱠᱟᱱᱟ᱾ ᱯᱷᱩᱲᱩᱜ ᱨᱮᱱᱟᱜ ᱨᱮᱠᱚ ᱯᱷᱩᱲᱩᱜ ᱨᱮᱱᱟᱜ ᱫᱚ ᱵᱟᱝ, ᱟᱢ ᱫᱚ ᱚᱱᱟ ᱵᱚᱠ ᱢᱟᱛᱟᱨ ᱠᱚ ᱮᱢ ᱠᱟᱜ ᱢᱮᱭᱟ, ᱚᱱᱟ᱾ ᱫᱚᱢᱮ ᱪᱮᱫ ᱮᱢ ᱵᱩᱥᱟᱹᱜ ᱠᱟᱱᱟ ᱟᱢ ᱫᱚ? ᱟᱢ ᱥᱚ ᱛᱮᱢ ᱧᱮᱞ ᱦᱚᱪᱚ ᱟᱠᱟᱫ ᱞᱮᱠᱟ, ᱟᱢ ᱦᱚᱸ ᱱᱚᱰᱮ ᱮᱢᱟᱢ ᱠᱟᱱᱟ᱾ ᱡᱚᱢ ᱢᱮ᱾ ᱚᱠᱟᱞᱮ ᱮᱢᱟᱢ ᱠᱟᱱᱟ, ᱚᱱᱟ ᱵᱟᱢ ᱡᱚᱢ ᱞᱮᱫ? ᱤᱧ ᱪᱮᱫ ᱡᱟᱹᱫᱩ ᱦᱩᱭᱮᱱ ᱫᱚ? ᱚᱱᱟ ᱮᱴᱟᱜ ᱥᱮᱱ ᱪᱟᱞᱟᱜ ᱠᱟᱱᱟ, ᱱᱚᱛᱮ ᱦᱮᱡ ᱮᱱ᱾ ᱟᱹᱛᱤᱧ ᱞᱟᱹᱜᱤᱫ ᱢᱤᱫ ᱫᱷᱟᱣ ᱜᱟᱱ ᱦᱟᱸᱜ ᱡᱚᱢ ᱜᱮ᱾ ᱡᱚᱢ ᱠᱟᱛᱮ ᱪᱮᱫ ᱮᱢ ᱵᱩᱥᱟᱹᱜ ᱠᱟᱱᱟ? ᱟᱫᱚ ᱮᱱᱛᱮ ᱥᱟᱨᱚᱢ ᱠᱚᱢᱟ ᱵᱟᱹᱱᱩᱜ ᱠᱚ, ᱟᱫᱚ ᱢᱟ ᱚᱸᱰᱮ ᱫᱩᱥᱨᱟᱹ ᱟᱨᱚᱢ ᱵᱚᱦᱚᱜ ᱜᱷᱩᱲᱟᱹ ᱧᱚᱜ ᱠᱟᱜ ᱢᱮ᱾ ᱜᱷᱩᱲᱟᱹ ᱧᱚᱜ ᱠᱟᱜ ᱢᱮ᱾ ᱪᱮᱫ ᱞᱮᱠᱟᱱᱟᱜ ᱡᱚᱢ ᱦᱩᱭᱩᱜᱼᱟ? ᱪᱮᱫ ᱮᱢ ᱡᱟᱹᱨᱤ ᱠᱟᱱᱟ ᱟᱫᱚ? ᱥᱮ ᱵᱟᱝ ᱜᱟᱱ ᱞᱮᱱᱟ ᱥᱮ ᱪᱮᱫ? ᱵᱟᱞᱮ ᱤᱭᱟᱹ ᱟᱠᱟᱫ ᱢᱮᱭᱟ᱾ ᱫᱟᱜ ᱠᱚ ᱛᱤᱠᱤᱭᱟ᱾ ᱪᱤᱠᱟᱹᱭᱮᱱᱟ? ᱟᱞᱚᱢ ᱩᱥᱟᱹᱫᱼᱟ᱾ ᱥᱟᱫᱚᱢ ᱠᱚ ᱵᱟᱹᱱᱩᱜ ᱠᱚᱣᱟ, ᱥᱟᱫᱚᱢ ᱠᱚ ᱵᱟᱠᱚ ᱯᱟᱱᱛᱮ ᱧᱟᱢ ᱧᱚᱜ ᱠᱟᱱᱟ᱾ ᱚᱱᱟ ᱠᱚᱨᱮᱢ ᱫᱮᱠᱷᱟᱣᱟᱫ ᱞᱮ ᱛᱮᱞᱮ, ᱟᱢ ᱞᱮ ᱦᱚᱦᱚᱣᱟᱫ ᱢᱮ ᱛᱮᱞᱮ, ᱛᱚᱛᱚ ᱞᱮ ᱧᱮᱞ ᱠᱮᱫ ᱛᱮᱞᱮ, ᱟᱢ ᱦᱚᱸ ᱱᱚᱜᱼᱚᱭ ᱮᱢᱟᱢ ᱠᱟᱱᱟ᱾ ᱪᱮᱫ ᱟᱫᱚᱢ ᱩᱥᱟᱹᱫ ᱠᱟᱱᱟ? ᱢᱟ ᱟᱞᱚᱢ ᱠᱚᱭᱚᱜᱟ ᱦᱟᱱᱛᱮ ᱫᱚ᱾ ᱢᱟ᱾ ᱢᱟ ᱟᱨ ᱢᱤᱫ ᱫᱷᱟᱣ ᱪᱩᱨᱩᱡ ᱢᱮ᱾ ᱫᱩᱥᱨᱟ ᱥᱤᱸᱫᱩᱨᱟᱭ ᱢᱮ᱾ ᱥᱤᱸᱫᱩᱨᱟᱭ ᱢᱮ ᱱᱤᱛᱚᱜ᱾ ᱪᱮᱫ ᱮᱢ ᱡᱟᱹᱲᱤ ᱠᱟᱱᱟ ᱟᱫᱚ? ᱫᱷᱩᱣᱟᱹᱭ ᱠᱟᱱᱟ ᱪᱮᱫ? ᱪᱮᱫ ᱮᱢ ᱡᱟᱹᱲᱤ ᱠᱟᱱᱟ? ᱧᱩᱛᱩᱢᱮ ᱵᱚᱸᱜᱟ ᱟᱨ ᱱᱚᱜᱼᱚᱭ ᱮᱢᱟᱢ ᱠᱟᱱ ᱪᱷᱚᱸᱪ ᱠᱟᱛᱮ᱾ ᱡᱚᱢ ᱢᱮ, ᱚᱸᱰᱮ ᱪᱮᱫ ᱮᱢ ᱤᱭᱟᱹᱜ ᱠᱟᱱᱟ ᱟᱫᱚ? ᱠᱚᱭᱚᱜᱟᱜ ᱠᱟᱱᱟ, ᱦᱩᱲᱩ ᱨᱮᱦᱚᱸ ᱡᱚᱢ ᱢᱮ, ᱚᱠᱟᱢ ᱠᱩᱥᱤᱭᱟᱜ ᱠᱟᱱᱟ ᱚᱱᱟ ᱩᱛᱩᱭ ᱢᱮ᱾ ᱚᱱᱟ ᱦᱩᱲᱩ ᱨᱮᱦᱚᱸ ᱡᱚᱢ ᱠᱷᱟᱱ ᱡᱚᱢ ᱦᱚᱪᱚᱣᱟᱭ ᱢᱮ᱾ ᱪᱮᱫ ᱦᱚᱸ ᱵᱟᱭ ᱡᱚᱢ ᱞᱮᱱᱠᱷᱟᱱ᱾ ᱴᱩᱠᱩᱡ ᱵᱷᱤᱲᱟᱹᱣ ᱢᱮ, ᱚᱱᱟ ᱢᱟᱹᱪᱤ ᱛᱩᱢᱵᱤ ᱤᱭᱟᱹ ᱛᱟᱢ᱾ ᱫᱩᱥᱨᱟᱹ ᱴᱩᱠᱩᱡ ᱵᱷᱤᱲᱟᱹᱣ ᱢᱮ, ᱟᱨ ᱵᱟᱨᱭᱟ ᱜᱟᱱᱮ ᱦᱟᱰᱟᱯ ᱞᱮᱠᱷᱟᱱ ᱜᱮ ᱦᱟᱸᱜ᱾ ᱛᱤᱱᱟᱹᱜ ᱪᱚ ᱡᱚᱢ ᱫᱚ ᱡᱚᱢ᱾ ᱦᱳᱭ, ᱫᱩᱥᱨᱟᱹ ᱢᱟ ᱟᱨ ᱢᱤᱫ ᱫᱷᱟᱣ᱾ ᱚᱨ ᱛᱚᱦᱚᱫ ᱪᱟᱵᱟᱜ ᱢᱮᱥᱮ᱾ ᱩᱱᱠᱩ ᱦᱚᱸ ᱵᱟᱠᱚ ᱧᱟᱢ ᱫᱟᱲᱮᱭᱟᱠᱚᱣᱟ᱾ ᱚᱱᱮ ᱚᱱᱠᱟ ᱚᱠᱟᱨᱮ ᱧᱟᱢ ᱠᱟᱛᱮ ᱢᱟᱨᱟᱝ ᱚᱠᱟᱴᱟᱜ? ᱢᱟᱨᱟᱝ, ᱢᱟᱨᱟᱝ᱾ ᱟᱨ ᱚᱠᱚᱭ ᱢᱮᱨᱚᱢ ᱪᱟᱣᱞᱮ ᱠᱚ ᱪᱩᱢᱯᱩᱲ ᱠᱚ, ᱩᱱᱠᱩ ᱫᱚ ᱥᱟᱸᱜᱮ ᱦᱟᱛᱟᱣ ᱤᱫᱤ᱾ ᱦᱳᱭ, ᱱᱮ ᱦᱚᱸ ᱟᱹᱛᱤᱧ ᱠᱚᱢᱤᱴᱤ ᱤᱭᱟᱹ ᱠᱟᱱᱟ᱾ ᱤᱭᱟᱹ ᱱᱮ ᱦᱚᱸ ᱵᱟᱨᱮ᱾ ᱱᱩᱭ ᱵᱚᱱ ᱟᱹᱛᱤᱧ ᱩᱛᱟᱹᱨ᱾ ᱦᱮᱸ, ᱢᱟᱭᱟᱢ ᱧᱮᱞ ᱠᱟᱛᱮ ᱵᱟᱠᱚ ᱟᱹᱛᱤᱧᱟ᱾ ᱥᱟᱵ ᱨᱟᱠᱟᱵ ᱛᱚᱨᱟ ᱠᱟᱛᱮ᱾ ᱱᱩᱭ ᱨᱟᱲᱟᱭ ᱢᱮ, ᱦᱳᱭ, ᱨᱟᱲᱟ ᱴᱷᱤᱠ ᱜᱮᱭᱟ᱾ ᱨᱟᱲᱟᱭ᱾ ᱵᱟᱠᱷᱟᱱ ᱟᱹᱛᱤᱧ ᱢᱟᱲᱟᱝ ᱠᱟᱛᱮ ᱜᱮᱵᱚᱱ, ᱵᱟᱱᱟᱨ ᱟᱹᱛᱤᱧ ᱠᱟᱛᱮ ᱜᱮᱵᱚᱱ ᱵᱚᱸᱜᱟ᱾ ᱱᱤᱛᱚᱝ ᱩᱭᱦᱟᱹᱨ ᱯᱮ᱾ ᱵᱟᱝ, ᱵᱟᱝ, ᱵᱟᱠᱷᱟᱱ ᱦᱟᱹᱱᱤ᱾ ᱚᱱᱠᱟ ᱜᱮ ᱯᱟᱥᱮᱡ ᱤᱭᱟᱹ ᱟᱠᱟᱱᱟ᱾ ᱵᱟᱱᱟᱨ ᱠᱤᱱ ᱟᱹᱛᱤᱧ ᱢᱟᱲᱟᱝ ᱠᱟᱛᱮ ᱠᱤᱱ ᱦᱮᱡ ᱟᱠᱟᱱᱟ ᱥᱮ ᱪᱮᱫ? ᱱᱚᱣᱟ ᱱᱚᱰᱮ ᱟᱞᱮ ᱚᱲᱟᱜ ᱨᱮ ᱟᱹᱰᱤ ᱢᱟᱲᱟᱝ ᱨᱮ ᱠᱟᱹᱢᱤ ᱨᱟᱠᱟᱵ᱾ ᱚᱠᱟ ᱞᱮᱠᱟ ᱩᱭᱦᱟᱹᱨ ᱛᱟᱵᱚᱱ ᱯᱮ, ᱦᱮᱸ? ᱵᱟᱝᱠᱷᱟᱱ ᱦᱟᱸᱜ ᱵᱟᱝ ᱫᱚᱥᱨᱟ ᱟᱹᱛᱤᱧ ᱠᱟᱛᱮ ᱯᱩᱨᱟᱹ ᱵᱚᱸᱜᱟ ᱜᱮ᱾ ᱦᱳᱭ, ᱫᱚᱥᱨᱟ ᱟᱹᱛᱤᱧ ᱠᱟᱛᱮ ᱱᱟᱜ ᱵᱚᱸᱜᱟ ᱜᱮ᱾ ᱤᱭᱟᱹ, ᱱᱤᱛᱤ ᱵᱟᱢ ᱤᱭᱟᱹ᱾ ᱦᱤᱡᱩᱜ ᱠᱟᱱ᱾ ᱪᱮᱫ ᱵᱤᱱ ᱡᱟᱹᱨᱤ ᱠᱟᱱᱟ ᱟᱫᱚ? ᱨᱟᱹᱥᱠᱟᱹ ᱠᱟᱛᱮ ᱞᱮ ᱥᱚᱡᱽ ᱟᱠᱟᱫ ᱵᱤᱱᱟ᱾ ᱵᱟᱵᱮᱱ ᱮᱥᱮᱫ ᱵᱟᱲᱟᱜᱼᱟ᱾ ᱢᱟ, ᱩᱴᱷᱟᱹᱣ ᱢᱮ᱾ ᱢᱟ, ᱟᱢ ᱩᱴᱷᱟᱹᱣ ᱢᱮ᱾ ᱪᱮᱫ ᱵᱤᱱ ᱩᱥᱟᱹᱫᱚᱜ ᱠᱟᱱᱟ? ᱥᱟᱵᱟᱱ ᱠᱚᱢᱟ ᱵᱟᱵᱮᱱ ᱧᱟᱢ ᱠᱟᱜᱼᱟ᱾ ᱢᱮᱨᱚᱢ, ᱢᱮᱨᱚᱢ᱾ ᱦᱩᱲᱩ ᱨᱮᱦᱚᱸ ᱡᱚᱢ ᱦᱚᱪᱚᱭ ᱢᱮ ᱡᱟᱦᱟᱱᱟᱜ᱾ ᱦᱩᱲᱩ ᱨᱮᱦᱚᱸ ᱡᱚᱢ ᱦᱚᱪᱚᱭ ᱢᱮ᱾ ᱯᱩᱨᱟᱹ ᱦᱟᱱᱟ ᱠᱷᱚᱱ ᱤᱭᱟᱹ ᱯᱩᱨᱟᱹ ᱜᱮ᱾ ᱱᱤᱛᱚᱜ ᱫᱚᱭ ᱡᱚᱢᱟ᱾ ᱡᱚᱢᱟᱭ᱾ ᱱᱚᱣᱟ ᱜᱮ ᱡᱚᱢ ᱠᱮᱜᱼᱟ᱾ ᱴᱩᱠᱩᱡ ᱡᱷᱩᱨᱟᱹᱭ ᱢᱮ, ᱴᱩᱠᱩᱡ ᱡᱷᱩᱨᱟᱹᱭ ᱢᱮ᱾ ᱚᱱᱟ ᱡᱤ ᱵᱩᱡᱷᱟᱹᱣ ᱞᱮᱠᱟᱱᱟᱜ ᱮ ᱡᱚᱢᱟ᱾ ᱤᱧ ᱦᱟᱱᱟ ᱜᱮ ᱠᱚᱭᱚᱜᱮᱜᱼᱟ, ᱚᱱᱟ ᱵᱟᱭ ᱧᱮᱞ ᱧᱟᱢ ᱠᱟᱱᱟ᱾ ᱟᱨᱟᱜ ᱜᱮ ᱧᱮᱞᱚᱜ ᱠᱟᱱᱟ ᱥᱮ ᱥᱤᱸᱫᱩᱨ ᱦᱚᱸ᱾ ᱚᱱᱟ ᱫᱚ ᱟᱞᱚᱢ ᱡᱚᱢᱟ, ᱟᱢᱟᱜ ᱡᱚᱢ ᱠᱟᱛᱮ ᱡᱚᱢ ᱢᱮ᱾ ᱟᱢᱟᱜ ᱫᱚ ᱵᱟᱝ ᱠᱟᱛᱮ ᱟᱨᱦᱚᱸ ᱦᱚᱲᱟᱜ᱾ ᱡᱚᱢ ᱵᱩᱡᱷᱟᱹᱣ ᱠᱟᱱᱟ᱾ ᱦᱳᱭ, ᱚᱱᱠᱟ ᱠᱟᱛᱮ᱾ ᱤᱭᱟᱹ ᱡᱚᱜ ᱛᱟᱢ ᱢᱮᱥᱮ᱾ ᱫᱟᱲᱮ ᱜᱮ᱾ ᱚᱱᱟ ᱫᱚ ᱪᱮᱦᱨᱟ ᱜᱮᱭᱟ᱾ ᱪᱮᱫ ᱟᱫᱚᱢ ᱤᱭᱟᱹᱭᱟ? ᱦᱟᱱᱟ ᱫᱚ ᱵᱟᱝ᱾ ᱦᱟᱱᱟ ᱫᱚ ᱟᱞᱚᱢ ᱡᱚᱢ ᱦᱚᱪᱚᱣᱟᱭᱟ᱾ ᱦᱟᱱᱟ ᱫᱚ ᱟᱞᱚᱢ ᱡᱚᱢ ᱦᱚᱪᱚᱣᱟᱭᱟ᱾ ᱚᱠᱟᱞᱮ ᱮᱢ ᱟᱠᱟᱫ ᱢᱮᱭᱟ? ᱫᱩᱥᱨᱟᱹ ᱢᱟ ᱟᱨᱚ ᱤᱭᱟᱹ ᱦᱚᱪᱚ ᱠᱚ ᱤᱭᱟᱹ᱾ ᱟᱨ ᱫᱩᱥᱨᱟᱹ ᱟᱨᱚ ᱤᱭᱟᱹ᱾ ᱟᱨ ᱵᱟᱠᱚ ᱮᱢᱟ᱾ ᱠᱟᱹᱴᱤᱡ ᱥᱮᱬᱟ ᱠᱟᱱ ᱠᱚ ᱭᱟ᱾ ᱚᱱᱟ ᱞᱮᱠᱟ ᱪᱚᱴ ᱠᱟᱛᱮ ᱚᱱᱟ ᱞᱮᱠᱟ ᱤᱭᱟᱹ ᱛᱟᱦᱮᱱ ᱦᱩᱭᱩᱜᱼᱟ᱾ ᱚᱨᱛᱷᱟᱛ ᱚᱱᱮ, ᱚᱨᱛᱷᱟᱛ ᱦᱮᱸ᱾ ᱢᱟᱱᱮ ᱯᱩᱨᱟᱹ ᱚᱱᱛᱮ ᱨᱮ ᱥᱟᱵ ᱛᱟᱨ ᱛᱟᱢ᱾ ᱦᱮᱸ, ᱦᱟᱹᱱᱤ ᱯᱟᱹᱨᱤ ᱥᱟᱵ ᱦᱟᱱᱛᱮ, ᱦᱟᱹᱱᱤ ᱱᱟᱦᱟᱜ ᱛᱟᱭᱚᱢ ᱛᱮ ᱤᱭᱟᱹ, ᱦᱟᱹᱱᱤ ᱢᱟᱲᱟᱝ ᱜᱮ᱾ ᱦᱟᱹᱱᱤ ᱢᱟᱲᱟᱝ ᱜᱮ᱾ ᱚᱱᱛᱮ ᱥᱟᱵ ᱛᱟᱨ ᱛᱟᱢ, ᱚᱱᱛᱮ᱾ ᱨᱮᱭᱟ, ᱱᱚᱰᱮ᱾ ᱦᱟᱹᱱᱤ, ᱦᱟᱹᱱᱤ, ᱫᱩᱥᱨᱟᱹ ᱤᱭᱟᱹ ᱨᱮᱜᱮ᱾ ᱫᱩᱥᱨᱟᱹ ᱪᱩᱲᱤ ᱡᱟᱜ ᱢᱟ, ᱢᱟ, ᱤᱭᱟᱹ ᱨᱮ᱾ ᱚᱸᱰᱮ ᱫᱩᱲᱩᱵ ᱠᱟᱜ ᱢᱮ᱾ ᱱᱚᱰᱮ ᱜᱮ ᱫᱩᱲᱩᱵ ᱠᱟᱜ ᱢᱮ, ᱦᱳᱭ᱾ ᱫᱩᱥᱨᱟᱹ ᱥᱤᱸᱫᱩᱨᱟᱜ ᱢᱮ᱾ ᱫᱩᱥᱨᱟᱹ ᱥᱤᱸᱫᱩᱨᱟᱭ ᱢᱮ᱾ ᱛᱚᱣᱟ ᱠᱚ ᱵᱚᱦᱚᱜ ᱨᱮᱠᱚ ᱫᱩᱞᱟ? ᱵᱟᱝ, ᱵᱚᱦᱚᱜ ᱨᱮᱫᱚ ᱛᱚᱣᱟ ᱫᱚ ᱵᱟᱭ ᱫᱩᱞᱩᱜᱼᱟ᱾ ᱫᱷᱤᱱᱟᱹᱱ ᱦᱟᱱᱮ ᱵᱷᱩᱜᱟᱹᱜ ᱦᱟᱸᱜ ᱛᱟᱦᱮᱱ ᱠᱟᱱ ᱫᱚ, ᱠᱚᱧᱪᱚ ᱵᱷᱩᱜᱟᱹᱜ, ᱚᱱᱟ ᱨᱮ ᱠᱟᱹᱴᱤᱡ ᱵᱚᱱ ᱫᱩᱞᱟᱜ ᱛᱮ ᱵᱟᱨᱭᱟ ᱯᱷᱩᱲᱩᱜ ᱨᱮ ᱦᱚᱲᱚ ᱦᱚᱲᱚ, ᱚᱱᱟ ᱫᱚ ᱥᱤᱯᱤ ᱢᱮᱥᱟ ᱠᱟᱛᱮ ᱚᱸᱰᱮ ᱦᱟᱸᱜ ᱵᱚᱱ ᱞᱟᱛᱟᱨ ᱨᱮᱵᱚᱱ᱾ ᱪᱮᱫ ᱵᱟᱢ ᱠᱩᱥᱤᱭᱟᱜ ᱠᱟᱱᱟ, ᱵᱟᱢ ᱞᱟᱹᱭ ᱟᱞᱮ ᱠᱟᱱᱟ ᱟᱢ ᱫᱚ? ᱧᱤᱫᱟᱹ ᱠᱷᱚᱱ ᱞᱟᱹᱭ ᱟᱭᱟ ᱟᱢ᱾ ᱟᱞᱮᱭᱟᱜ ᱢᱚᱱ ᱢᱟ ᱡᱷᱚᱛᱚᱣᱟᱜ ᱞᱮ ᱥᱚᱡᱽ ᱴᱷᱤᱠ ᱟᱹᱰᱤ ᱵᱮᱥ ᱱᱟᱦᱟᱜ ᱞᱮ ᱫᱮᱵᱟ ᱥᱮᱵᱟᱭᱮᱫ ᱢᱮᱭᱟ, ᱪᱮᱫ ᱮᱢ ᱥᱚᱡᱽ ᱠᱟᱱᱟ? ᱩᱴᱷᱟᱹᱣ ᱢᱮ ᱢᱟ᱾ ᱢᱟ ᱩᱴᱷᱟᱹᱣ ᱢᱮ᱾ ᱪᱮᱫ ᱮᱢ ᱩᱥᱟᱹᱫ ᱠᱟᱱᱟ ᱟᱫᱚ? ᱚᱲᱟᱜ ᱫᱩᱣᱟᱹᱨ ᱠᱚ ᱡᱩᱫᱤ ᱵᱟᱯᱮ ᱠᱩᱥᱤᱭᱟᱜ ᱠᱟᱱ ᱠᱷᱟᱱ ᱫᱚ ᱪᱮᱫᱟᱜ ᱯᱮ ᱩᱥᱟᱹᱫ ᱞᱮᱱ ᱛᱟᱦᱮᱸᱫ ᱟᱫᱚ ᱩᱱ ᱡᱚᱦᱚᱜ ᱫᱚ? ᱪᱮᱫᱟᱜ ᱯᱮ ᱩᱰᱩᱠ ᱮᱱᱟ? ᱦᱮᱸ, ᱡᱚᱢᱟᱜ ᱫᱚ ᱵᱟᱢ ᱡᱚᱢᱮᱜᱼᱟ? ᱵᱟᱝᱟ, ᱩᱱᱤ ᱜᱮ ᱱᱟᱜ ᱢᱟᱲᱟᱝ ᱢᱟ᱾ ᱢᱟᱥᱮ, ᱚᱠᱚᱭ ᱠᱚ ᱟᱨ ᱚᱸᱰᱮ ᱟᱨ ᱠᱚᱯᱮ ᱢᱮᱱ ᱵᱟᱲᱟ ᱟᱠᱟᱫ ᱯᱟᱞᱮ ᱪᱮᱫ ᱠᱚ? ᱢᱮᱱ ᱟᱠᱟᱫ ᱨᱮᱦᱚᱸ, ᱵᱟᱝ ᱢᱮᱱ ᱟᱠᱟᱫ ᱨᱮᱦᱚᱸ᱾ ᱢᱮᱱ ᱟᱠᱟᱫ ᱠᱷᱟᱱ ᱫᱚᱯᱮ ᱱᱚᱰᱮ ᱜᱮ ᱡᱚᱲᱟᱣ ᱛᱟᱯᱮ, ᱵᱟᱯᱮ ᱢᱮᱱ ᱟᱠᱟᱫ ᱨᱮᱦᱚᱸ ᱟᱹᱛᱤᱧ ᱵᱤᱰᱟᱹᱣ ᱠᱟᱛᱷᱟ᱾ ᱵᱟᱝ, ᱟᱢ ᱥᱟᱵ ᱦᱟᱛᱟᱲ ᱢᱮ᱾ ᱵᱟᱢ ᱨᱟᱠᱟᱵ ᱜᱮᱭᱟ᱾ ᱢᱟ᱾ ᱡᱚᱢ ᱢᱮ, ᱪᱮᱫ ᱮᱢ ᱨᱟᱹᱥᱠᱟᱹᱜ ᱠᱟᱱᱟ ᱟᱫᱚ? ᱤᱭᱟᱹ ᱠᱚ ᱤᱥᱤᱱ ᱦᱚᱪᱚᱭ ᱢᱮ᱾ ᱡᱚᱢ᱾ ᱩᱴᱷᱟᱹᱣ ᱢᱮ᱾ ᱵᱮᱥ ᱴᱷᱤᱠ ᱡᱚᱢ ᱢᱮ, ᱟᱫᱚ ᱟᱛᱟᱨ ᱢᱟᱛᱟᱨ ᱧᱚᱜ ᱡᱚᱢ ᱢᱮ᱾ ᱵᱟᱨ ᱫᱷᱟᱣ ᱯᱮ ᱫᱷᱟᱣ ᱜᱟᱱ ᱨᱟᱠᱟᱵ ᱢᱮ᱾ ᱟᱫᱚ ᱡᱚᱢ ᱦᱚᱪᱚᱣᱟᱱ᱾ ᱪᱮᱫ ᱮᱢ ᱩᱥᱟᱹᱫ ᱠᱟᱱᱟ ᱟᱫᱚ? ᱫᱩᱲᱩᱵ ᱛᱮ ᱰᱟᱸᱰᱟ ᱠᱚ ᱦᱟᱹᱥᱩ ᱠᱤᱫᱤᱧᱟ ᱫᱚ᱾ ᱟᱢ ᱯᱚᱨᱤᱪᱚᱭᱚᱜ ᱢᱮ, ᱪᱟᱞᱟᱜ ᱢᱮ᱾ ᱢᱟ ᱥᱟᱵ, ᱥᱟᱵ ᱟᱭ ᱢᱮ᱾ ᱟᱡ ᱜᱮ, ᱟᱡ ᱜᱮ, ᱦᱟᱹᱱᱤ ᱜᱮ, ᱦᱟᱹᱱᱤ ᱜᱮ, ᱦᱟᱹᱱᱤ ᱜᱮ᱾ ᱵᱟᱝ, ᱱᱟᱹᱭ᱾ ᱦᱟᱹᱱᱤ ᱜᱮ ᱦᱚᱥᱟᱜ ᱨᱮ ᱤᱭᱟᱹ᱾ ᱱᱟᱣᱟ, ᱱᱟᱣᱟ᱾ ᱱᱚᱣᱟ ᱨᱮ, ᱱᱚᱣᱟ ᱨᱮ, ᱱᱚᱣᱟ ᱨᱮ᱾ ᱚᱱᱟ ᱨᱮᱱᱟᱜ ᱫᱚ ᱵᱟᱝ, ᱚᱱᱟ ᱨᱮ᱾ ᱵᱚᱸᱜᱟ ᱢᱟ ᱵᱟᱲᱟᱭ ᱜᱮ, ᱵᱚᱸᱜᱟ ᱧᱩᱛᱩᱢ ᱛᱮᱜᱮ ᱟᱞᱮ ᱥᱟᱨ ᱯᱩᱨᱟᱹ ᱠᱟᱱᱟ, ᱟᱫᱚ ᱵᱟᱢ ᱵᱟᱲᱟᱭ ᱠᱷᱟᱱ ᱞᱟᱹᱭ ᱢᱮ, ᱵᱟᱠᱷᱟᱱ ᱪᱤᱞᱤ ᱢᱟ ᱪᱤᱞᱤ ᱠᱚᱢ ᱦᱚᱦᱚ ᱟᱠᱚ ᱛᱮ ᱮᱴᱟᱜ ᱠᱚᱢ ᱵᱚᱸᱜᱟ ᱟᱠᱚ᱾ ᱡᱚᱢᱟᱭ, ᱡᱚᱢᱟᱭ, ᱡᱚᱢᱟᱭ᱾ ᱪᱮᱫ ᱢᱩᱥᱟᱹᱜ ᱠᱟᱱᱟ? ᱞᱚᱢᱚᱨ ᱞᱚᱢᱚᱨ ᱡᱤᱣᱮᱫ᱾ ᱠᱷᱟᱯ ᱠᱷᱟᱯ ᱠᱚ ᱡᱚᱢ ᱠᱟᱛᱮ ᱦᱩᱭᱩᱜᱼᱟ᱾ ᱦᱳᱭ, ᱡᱚᱢᱟᱠᱚ᱾ ᱚᱸᱰᱮ ᱢᱟ ᱡᱚᱢ ᱢᱮ᱾ ᱚᱱᱠᱟ ᱡᱚᱢ ᱢᱮ᱾ ᱡᱚᱢ ᱠᱮᱜᱼᱟᱭ ᱤᱱᱟᱹ ᱠᱷᱟᱱ᱾ ᱟᱨ ᱢᱤᱫ ᱦᱚᱲ ᱢᱟ᱾ ᱟᱨ ᱚᱠᱚᱭ ᱢᱮᱱᱟᱭᱟ? ᱟᱨ ᱚᱠᱚᱭ? ᱪᱮᱫ ᱵᱟᱠᱚ ᱟᱢ ᱦᱟᱹᱴᱤᱧᱟ? ᱵᱟᱝ, ᱵᱟᱝ᱾ ᱢᱟ ᱟᱨ ᱚᱠᱚᱭ? ᱟᱡ ᱜᱮ ᱛᱚᱵᱮ ᱤᱭᱟᱹ ᱦᱚᱪᱚ ᱢᱟ᱾ ᱦᱟᱯᱮ ᱟᱨ ᱚᱠᱚᱭ ᱠᱚ ᱟᱹᱛᱤᱧ? ᱟᱨ ᱚᱠᱚᱭ ᱢᱮᱱᱟᱜ ᱠᱚᱣᱟ? ᱟᱢ ᱫᱚ ᱦᱟᱱᱮ ᱤᱭᱟᱹ ᱫᱚ᱾ ᱟᱢ ᱫᱚ ᱵᱟᱝ᱾ ᱵᱤᱴᱤ, ᱱᱚᱣᱟ ᱤᱭᱟᱹ ᱠᱚ ᱦᱚᱭᱚᱭ ᱯᱮ, ᱩᱢᱩᱠ ᱠᱚ᱾ ᱵᱟᱝ, ᱦᱟᱱᱟ ᱚᱲᱟᱜ ᱠᱚ ᱫᱟᱜ᱾ ᱪᱮᱞᱟ ᱦᱮᱡ ᱮᱱᱟᱭ ᱢᱚᱱ? ᱵᱟᱝ᱾ ᱟᱫᱚ ᱪᱮᱫ? ᱵᱚᱸᱜᱟ ᱢᱮᱥᱟᱭᱟ᱾ ᱟᱹᱠᱷᱨᱤᱧᱮᱭᱟ᱾ ᱦᱟᱱᱟ ᱫᱷᱟᱨᱮ ᱧᱮᱞ ᱞᱮᱫᱮᱭᱟ ᱪᱤᱠᱟᱹ? ᱱᱟᱣᱟ ᱡᱟᱶᱟᱭ ᱞᱮᱠᱟ ᱫᱚ᱾ ᱮᱭᱟ, ᱱᱚᱛᱮ ᱨᱮᱜᱮᱢ ᱫᱩᱞᱮᱫ ᱫᱚ, ᱦᱟᱱᱛᱮ ᱨᱮ ᱫᱩᱞ ᱢᱮ, ᱱᱚᱛᱮ ᱫᱚ ᱞᱚᱥᱚᱫᱚᱜᱼᱟ ᱪᱟᱞᱟᱜ ᱠᱚ᱾ ᱟᱫᱚ ᱚᱱᱟ ᱥᱚᱥᱟ ᱛᱮᱫ ᱯᱮ ᱜᱩᱞᱤᱜᱼᱟ ᱟᱫᱚ᱾ ᱚᱱᱟᱛᱮ ᱟᱹᱜᱩᱭ ᱢᱮ, ᱦᱟᱸᱰᱮ ᱟᱹᱲᱛᱤ ᱢᱮ᱾